ᱥᱟᱱᱟᱢ ᱠᱚ ᱡᱚᱦᱟᱨ ᱜᱮ᱾ ᱟᱨᱦᱚᱸ ᱛᱮᱦᱮᱧ ᱟᱨ ᱢᱤᱫᱴᱤᱡ ᱱᱟᱣᱟ ᱵᱞᱚᱜ ᱨᱮ ᱟᱯᱮ ᱠᱚ ᱱᱚᱣᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱠᱟᱛᱮ ᱟᱨ ᱢᱤᱫᱴᱤᱡ ᱱᱟᱣᱟ ᱰᱤᱥᱠᱚᱥᱚᱱ ᱛᱟᱞᱟᱛᱮ ᱟᱯᱮ ᱠᱚ ᱥᱟᱱᱟᱢ ᱠᱚ ᱥᱟᱹᱜᱩᱱ ᱫᱟᱨᱟᱢ ᱠᱮᱫ ᱯᱮᱭᱟ᱾ ᱢᱟ ᱛᱚᱵᱮ ᱠᱷᱟᱱ ᱥᱟᱱᱟᱢ ᱠᱚᱴᱷᱮᱱ ᱡᱚᱦᱟᱨ᱾ ᱵᱚᱭᱦᱟ ᱠᱚ, ᱛᱮᱦᱮᱧᱟᱜ ᱴᱚᱯᱤᱠ ᱫᱚ ᱛᱤᱧ ᱱᱟᱥᱮᱱᱟᱜ ᱢᱮᱱ ᱨᱮᱱᱟᱜ ᱚᱨᱛᱷᱚ ᱛᱤᱧ ᱟᱹᱰᱤ ᱜᱮ ᱯᱷᱮᱥᱵᱩᱠ ᱠᱚᱨᱮ ᱮᱢᱟᱱ ᱠᱚᱨᱮ ᱟᱹᱰᱤ ᱜᱟᱱ ᱪᱮᱴᱤᱝ ᱨᱮ ᱱᱚᱝᱠᱟ ᱨᱮ ᱟᱹᱰᱤ ᱜᱟᱱ ᱜᱮ ᱜᱩᱨᱞᱟᱹ ᱜᱷᱟᱱᱴᱟᱭᱮᱱᱟ᱾ ᱡᱟᱦᱟᱸ ᱡᱤᱱᱤᱥ ᱢᱟᱱᱮ ᱟᱹᱰᱤ ᱜᱟᱱ ᱤᱧᱟᱹᱜ ᱢᱤᱫᱴᱤᱡ ᱤᱧ ᱚᱞ ᱠᱮᱜᱼᱟᱹᱧ, ᱡᱟᱦᱟᱸ ᱪᱮ ᱴᱟᱭᱴᱮᱞ ᱤᱧ ᱚᱞ ᱠᱮᱫ ᱯᱚᱨᱮ ᱡᱟᱦᱟᱸ ᱟᱹᱰᱤ ᱜᱟᱱ ᱜᱮ ᱚᱱᱠᱟ ᱦᱩᱭᱮᱱᱟ᱾ ᱢᱟᱱᱮ ᱪᱮᱫ, ᱚᱱᱟ ᱫᱚ ᱢᱤᱫᱴᱤᱡ ᱪᱮᱫᱚᱜ ᱞᱟᱹᱜᱤᱫ ᱛᱮᱦᱚᱸ ᱚᱱᱟ ᱡᱩᱠᱛᱤ ᱛᱚᱨᱠᱚ ᱫᱚ, ᱚᱱᱟ ᱢᱟᱲᱟᱝ ᱨᱮᱜᱮᱧ ᱢᱮᱱ ᱠᱟᱫᱟ, ᱡᱩᱠᱛᱤ ᱛᱚᱨᱠᱚ ᱫᱚ ᱵᱟᱵᱚᱱ, ᱚᱱᱟ ᱫᱚ ᱟᱞᱳᱪᱚᱱᱟ ᱥᱚᱢᱟᱞᱳᱪᱚᱱᱟ, ᱡᱟᱦᱟᱸ ᱪᱮ ᱚᱱᱟᱜᱮ ᱪᱟᱹᱞᱩ ᱠᱟᱱᱟ᱾ ᱛᱮᱦᱮᱧᱟᱜ ᱴᱚᱯᱤᱠ ᱫᱚ ᱱᱚᱣᱟ ᱠᱷᱟᱹᱛᱤᱨ ᱛᱮ ᱡᱮ ᱟᱵᱚ ᱦᱚᱲ ᱠᱚ ᱢᱮᱱᱟ, ᱟᱵᱚ ᱟᱹᱫᱤᱢ ᱡᱟᱹᱛᱤ ᱪᱮᱫᱟᱜ ᱛᱟᱭᱱᱚᱢ ᱨᱮ, ᱪᱮᱫᱟᱜ ᱥᱟᱨᱟ ᱜᱷᱟᱨᱮ ᱯᱟᱹᱪᱷᱞᱟᱹ ᱨᱮᱜᱮ? ᱢᱚᱭᱩᱨᱵᱷᱚᱸᱡᱽ ᱨᱮ ᱵᱮᱥᱤᱠᱟᱞᱤ ᱢᱮᱱ ᱠᱮᱫ ᱠᱷᱟᱱ, ᱟᱵᱚ ᱟᱹᱫᱤᱢ ᱡᱟᱹᱛᱤ ᱢᱮᱱ ᱠᱮᱫ ᱠᱷᱟᱱ ᱥᱟᱱᱛᱟᱲ ᱟᱨ ᱞᱟᱲᱠᱟ, ᱢᱩᱸᱰᱟᱹ, ᱢᱟᱞᱦᱮ ᱢᱩᱸᱰᱟᱹ, ᱯᱨᱟᱭ ᱱᱤᱝᱠᱩ ᱦᱚᱲ ᱜᱮᱵᱚᱱ ᱵᱩᱡᱷᱟᱹᱜ ᱠᱟᱱᱟ᱾ ᱯᱨᱟᱭ ᱢᱮᱱᱟᱜ ᱠᱚᱜᱮᱭᱟ ᱛᱟᱵᱚ, ᱦᱮᱞᱮ ᱢᱮᱡᱚᱨᱤᱴᱤ ᱦᱩᱭᱩᱜ ᱠᱟᱱᱟ ᱱᱤᱠᱩᱣᱟᱜ ᱜᱮ ᱛᱟᱵᱚ ᱯᱨᱟᱭ᱾ ᱦᱮᱞᱮ ᱢᱮᱱ ᱨᱮᱱᱟᱜ ᱩᱫᱽᱫᱮᱥᱥᱚ ᱫᱚ ᱟᱨᱦᱚᱸ ᱡᱟᱦᱟᱸ ᱪᱮ ᱢᱤᱫᱴᱤᱡ ᱟᱵᱚ ᱢᱚᱭᱩᱨᱵᱷᱚᱸᱡᱽ ᱦᱩᱭᱩᱜ ᱠᱟᱱᱟ ᱢᱤᱫᱴᱤᱡ, ᱢᱟᱱᱮ ᱳᱰᱤᱥᱟ ᱨᱮᱱᱟᱜ ᱠᱷᱟᱹᱞᱤ ᱢᱚᱭᱩᱨᱵᱷᱚᱸᱡᱽ ᱥᱩᱢᱩᱝ ᱫᱚ ᱵᱟᱝ, ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ, ᱱᱚᱝᱠᱟᱱ ᱠᱚ ᱱᱩᱠᱩ ᱛᱤᱱᱟᱹᱜ ᱜᱟᱱ ᱰᱤᱥᱴᱨᱤᱠᱴ ᱠᱚ ᱦᱩᱭᱩᱜ ᱠᱟᱱᱟ ᱠᱚ, ᱢᱟᱱᱮ ᱩᱱᱠᱩ ᱨᱤᱪ ᱥᱳᱨᱥ, ᱡᱟᱦᱟᱸ ᱪᱮ ᱢᱟᱱᱮ ᱠᱷᱚᱱᱤᱡᱚ ᱥᱚᱢᱯᱚᱫ, ᱵᱷᱚᱨᱯᱩᱨ ᱠᱷᱚᱱᱤᱡᱚ ᱥᱚᱢᱯᱚᱫ ᱢᱮᱱᱟᱜᱼᱟ᱾ ᱵᱷᱚᱨᱯᱩᱨ ᱠᱷᱚᱱᱤᱡᱚ ᱥᱚᱢᱯᱚᱫ ᱠᱟᱱᱟ᱾ ᱚᱱᱟ ᱛᱟᱞᱟᱨᱮ ᱢᱤᱫᱴᱤᱡ ᱢᱚᱭᱩᱨᱵᱷᱚᱸᱡᱽ ᱦᱚᱸ ᱢᱤᱫᱴᱤᱡ ᱟᱹᱰᱤ ᱢᱟᱨᱟᱝ ᱡᱟᱭᱜᱟ ᱜᱮ ᱦᱟᱛᱟᱣ ᱟᱠᱟᱫᱼᱟ ᱠᱷᱚᱱᱤᱡᱚ ᱥᱚᱢᱯᱚᱫ ᱞᱟᱹᱜᱤᱫ ᱛᱮ᱾ ᱟᱨ ᱢᱚᱭᱩᱨᱵᱷᱚᱸᱡᱽ ᱨᱮᱱᱟᱜ ᱟᱨ ᱠᱮᱣᱡᱷᱚᱨ ᱨᱮᱱᱟᱜ ᱡᱟᱦᱟᱸ ᱪᱮ ᱢᱮᱱ ᱥᱳᱨᱥ ᱦᱩᱭᱩᱜ ᱠᱟᱱᱟ, ᱢᱩᱠᱠᱷᱚ ᱫᱚ ᱦᱩᱭᱩᱜ ᱠᱟᱱᱟ ᱡᱟᱦᱟᱸ ᱪᱮ ᱞᱳᱦᱟ ᱯᱟᱛᱷᱚᱨ, ᱞᱳᱦᱟ ᱯᱟᱛᱷᱚᱨ ᱦᱩᱭᱩᱜ ᱠᱟᱱᱟ, ᱞᱳᱦᱟ ᱯᱟᱛᱷᱚᱨ ᱠᱷᱚᱱᱤ᱾ ᱚᱸᱰᱮ ᱠᱷᱚᱱᱟᱜ ᱧᱮᱞ ᱯᱮ ᱛᱟᱵᱚ, ᱢᱚᱭᱩᱨᱵᱷᱚᱸᱡᱽ ᱨᱮ ᱟᱵᱚ ᱢᱮᱱᱟᱜ ᱟᱠᱟᱫ ᱵᱟᱢᱚᱱ ᱜᱷᱟᱴᱤ ᱮᱨᱤᱭᱟ ᱨᱮ, ᱱᱚᱣᱟ ᱨᱟᱭᱨᱚᱝᱯᱩᱨ ᱮᱨᱤᱭᱟ ᱡᱟᱦᱟᱸ ᱪᱮ ᱢᱟᱱᱮ ᱜᱚᱨᱢᱤᱥᱟᱬᱤ, ᱥᱩᱞᱟᱹᱭᱯᱟᱴ, ᱵᱟᱫᱟᱢ ᱯᱟᱦᱟᱲ, ᱱᱤᱠᱩ ᱠᱚ ᱦᱩᱭᱩᱜ ᱠᱟᱱᱟ ᱠᱚ ᱨᱤᱪ ᱥᱳᱨᱥ, ᱟᱹᱰᱤ ᱢᱟᱨᱟᱝ ᱢᱟᱨᱟᱝ ᱠᱷᱚᱱᱤ ᱠᱟᱱᱟ ᱠᱚ᱾ ᱚᱱᱮ ᱚᱱᱠᱟ ᱱᱩᱠᱩ ᱠᱷᱚᱱᱤ ᱛᱮ ᱢᱤᱫ ᱫᱤᱱ ᱦᱤᱞᱳᱜ ᱫᱤᱱ ᱛᱟᱦᱮᱸᱭᱟ ᱴᱤᱥᱠᱳ, Tata Iron and Steel Company, TISCO ᱢᱤᱫᱴᱤᱡ ᱱᱩᱠᱩ ᱯᱮᱭᱟ ᱠᱷᱚᱱᱤ ᱛᱮᱜᱮ ᱢᱮᱱ ᱞᱮᱠᱷᱟᱱ ᱫᱚᱠᱚ ᱪᱟᱹᱞᱩ ᱞᱮᱫᱮᱭᱟ ᱯᱟᱞᱮ᱾ ᱟᱵᱚ ᱫᱚ ᱦᱩᱰᱤᱧ ᱜᱮ ᱛᱟᱦᱮᱸᱭᱟ, ᱦᱮᱞᱮ ᱡᱟᱦᱟᱸ ᱛᱤᱱᱟᱹᱜ ᱦᱚᱲᱟᱜ ᱢᱮᱱ ᱠᱟᱛᱷᱟ, ᱢᱟᱱᱮ ᱩᱱᱟᱹᱜ ᱵᱷᱚᱨᱯᱩᱨ ᱠᱷᱚᱱᱤᱡᱽ ᱥᱚᱢᱯᱚᱫ ᱫᱚ ᱛᱟᱦᱮᱸᱭᱟ, ᱩᱱᱟᱹᱜ ᱢᱟᱱᱮ ᱨᱤᱪ ᱥᱳᱨᱥ᱾ ᱦᱮᱞᱮ ᱟᱵᱚ ᱦᱚᱲᱟᱜ ᱚᱱᱟ ᱥᱩᱨ ᱨᱮ ᱡᱟᱦᱟᱸ ᱜᱮ ᱢᱮᱱᱟᱜ ᱟᱠᱟᱫ ᱠᱚ, ᱜᱚᱨᱢᱩᱭᱥᱟᱹᱲᱤ ᱟᱠᱚ ᱯᱟᱠᱚ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ, ᱥᱩᱞᱟᱹᱭᱯᱟᱴ ᱟᱠᱚ ᱯᱟᱠᱚ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ, ᱵᱟᱫᱟᱢ ᱯᱟᱦᱟᱲ ᱟᱠᱚ ᱯᱟᱠᱚ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ, ᱩᱱᱠᱩ ᱦᱚᱲ ᱟᱵᱚ ᱛᱤᱱᱟᱹᱜ ᱵᱚᱱ ᱵᱟᱲᱟᱭᱟ ᱡᱮ ᱢᱤᱫᱴᱤᱡ ᱡᱟᱭᱜᱟ ᱨᱮ ᱡᱩᱫᱤ ᱱᱚᱝᱠᱟ ᱠᱷᱚᱱᱤ ᱦᱩᱭᱮᱱ, ᱠᱷᱟᱫᱟᱱ ᱦᱩᱭᱮᱱ, ᱟᱨ ᱵᱟᱝᱢᱟ ᱯᱞᱟᱱᱴ, ᱠᱟᱹᱨᱠᱷᱟᱱᱟ ᱦᱩᱭᱮᱱ, ᱡᱩᱫᱤ ᱵᱟᱹᱭᱥᱟᱹᱣᱜᱼᱟ, ᱚᱱᱟ ᱮᱨᱤᱭᱟ ᱯᱨᱚᱛᱤ ᱩᱱᱤ ᱠᱳᱢᱯᱟᱱᱤᱭᱟᱜ ᱫᱟᱭᱤᱛᱛᱚ ᱪᱮᱫ? ᱫᱟᱭᱤᱛᱛᱚ ᱟᱨ ᱠᱚᱨᱛᱚᱵᱵᱚ ᱪᱮᱫ ᱛᱟᱭ? ᱡᱩᱫᱤ ᱠᱟᱹᱨᱠᱷᱟᱱᱟ ᱵᱟᱹᱭᱥᱟᱹᱣᱟ, ᱚᱱᱟ ᱥᱩᱨ ᱨᱮ ᱟᱠᱚ ᱯᱟᱠᱚ ᱨᱮᱱᱟᱜ ᱛᱤᱱᱟᱹᱜ ᱨᱮᱰᱤᱭᱟᱥ ᱛᱮ ᱢᱮᱱᱟᱜ, ᱚᱱᱟ ᱫᱚ ᱛᱟᱵᱚ ᱰᱤᱴᱮᱞᱥ ᱫᱚ ᱱᱟᱦᱟᱜ ᱛᱟᱵᱚ ᱵᱟᱹᱧ ᱞᱟᱹᱭ ᱟᱯᱮ ᱠᱟᱱᱟ, ᱠᱤᱱᱛᱩ ᱟᱯᱮ ᱥᱚᱨᱴ ᱛᱤᱧ ᱞᱟᱹᱭ ᱟᱯᱮ ᱠᱟᱱᱟ ᱛᱟᱵᱚ, ᱥᱚᱨᱴ ᱛᱮ ᱤᱧ ᱟᱞᱳᱪᱚᱱᱟ ᱛᱤᱧ ᱟᱹᱜᱩᱭᱮᱫ ᱟᱹᱧ᱾ ᱡᱮᱦᱮᱛᱩ ᱢᱤᱫᱴᱤᱡ ᱡᱤᱱᱤᱥ ᱢᱤᱫᱴᱤᱡ ᱦᱚᱲ ᱵᱟᱵᱚᱱ ᱵᱟᱲᱟᱭᱟ, ᱢᱤᱫᱴᱤᱡ ᱚᱱᱟ ᱡᱤᱱᱤᱥ ᱨᱮ ᱢᱤᱫᱴᱤᱡ ᱵᱚᱭᱦᱟ ᱛᱟᱵᱚ ᱠᱚᱢᱮᱱᱴ ᱞᱮᱜᱼᱟ, ᱟᱹᱰᱤ ᱪᱮᱦᱨᱟ ᱠᱚᱢᱮᱱᱴ ᱞᱮᱜᱼᱟ, "ᱵᱚᱭᱦᱟ, ᱱᱚᱣᱟ ᱡᱤᱱᱤᱥ ᱵᱤᱱ ᱚᱞ ᱟᱠᱟᱫ ᱫᱚ", ᱡᱟᱦᱟᱸ ᱟᱹᱞᱤᱧ ᱞᱤᱧ ᱚᱞ ᱞᱮᱜᱼᱟᱹᱧ, ᱟᱵᱚ ᱨᱟᱭᱨᱚᱝᱯᱩᱨ ᱮᱨᱤᱭᱟ ᱨᱮ ᱜᱚᱨᱢᱩᱭᱥᱟᱹᱲᱤ, ᱥᱩᱞᱟᱹᱭᱯᱟᱲ, ᱵᱟᱫᱟᱢ ᱯᱟᱦᱟᱲ ᱨᱮ ᱩᱱᱟᱹᱜ ᱢᱟᱨᱟᱝ ᱠᱷᱚᱱᱤ ᱛᱟᱦᱮᱸ ᱞᱮᱱ ᱨᱮᱦᱚᱸ, ᱠᱷᱚᱱᱤ ᱨᱚᱭᱟᱞᱴᱤ ᱚᱠᱟᱛᱮ ᱪᱟᱞᱟᱜ ᱠᱟᱱᱟ? ᱠᱷᱚᱱᱤ ᱨᱚᱭᱟᱞᱴᱤ ᱨᱮᱱᱟᱜ ᱵᱷᱟᱜᱚ ᱛᱤᱱᱟᱹᱜ ᱢᱚᱭᱩᱨᱵᱷᱚᱸᱡᱽ ᱞᱟᱹᱜᱤᱫ ᱛᱮ? ᱚᱸᱰᱮ ᱟᱹᱰᱤᱜᱟᱱ ᱵᱚᱭᱦᱟ ᱜᱮ ᱛᱟᱵᱚ ᱟᱹᱰᱤ ᱦᱚᱲ ᱞᱮᱠᱟ ᱟᱠᱚᱣᱟᱜ ᱟᱹᱰᱤᱜᱟᱱ ᱢᱚᱛᱟᱢᱚᱛ ᱠᱚ ᱮᱢ ᱞᱮᱜᱼᱟ᱾ ᱦᱮᱞᱮ ᱤᱧᱟᱹᱜ ᱢᱚᱛᱟᱢᱚᱛ ᱤᱧᱤᱧ ᱮᱢᱮᱜᱼᱟ ᱱᱚᱰᱮ ᱥᱳᱥᱟᱞ ᱢᱤᱰᱤᱭᱟ ᱨᱮ, ᱡᱚᱛᱚ ᱤᱭᱩᱴᱩᱵᱽ ᱢᱟᱫᱽᱫᱷᱚᱢ ᱛᱮ ᱟᱯᱮᱧ ᱞᱟᱹᱭ ᱟᱯᱮ ᱠᱟᱹᱱᱟᱹᱧ, ᱤᱧᱟᱹᱜ ᱢᱚᱛᱟᱢᱚᱛ ᱡᱟᱦᱟᱸ ᱛᱤᱱᱟᱹᱜ ᱤᱧ ᱵᱟᱲᱟᱭᱟᱹᱧ᱾ ᱢᱤᱫᱴᱤᱡ ᱢᱟᱱᱮ ᱥᱮᱱᱴᱨᱟᱞ ᱤᱭᱟᱹ ᱞᱟᱹᱜᱤᱫ ᱠᱚᱫᱚ, ᱥᱮᱱᱴᱨᱟᱞ ᱨᱮ ᱡᱩᱫᱤ ᱴᱮᱱᱰᱟᱨ ᱦᱩᱭᱩᱜᱼᱟ, ᱟᱨ ᱡᱟᱦᱟᱸ ᱜᱮ ᱱᱩᱠᱩ ᱢᱮᱱᱟᱜ ᱟᱠᱟᱫ ᱠᱚᱫᱚ ᱯᱮᱭᱟ ᱢᱟᱭᱤᱱᱥ ᱛᱟᱭ, ᱢᱟᱨᱟᱝ ᱢᱟᱨᱟᱝ ᱢᱟᱭᱤᱱᱥ, ᱢᱚᱭᱩᱨᱵᱷᱚᱸᱡᱽ ᱨᱮᱱᱟᱜ ᱢᱟᱭᱤᱱᱥ ᱢᱮᱱ ᱠᱮᱫ ᱠᱷᱟᱱ ᱱᱩᱠᱩ ᱯᱮᱭᱟ ᱢᱟᱭᱤᱱᱥ ᱜᱮᱠᱚ ᱵᱩᱡᱷᱟᱹᱣᱟ᱾ ᱱᱩᱠᱩ ᱢᱟᱭᱤᱱᱥ ᱨᱮ ᱡᱮᱛᱮ ᱴᱮᱱᱰᱟᱨ ᱦᱩᱭᱩᱜᱼᱟ, ᱱᱩᱠᱩ ᱫᱚ ᱛᱟᱵᱚ ᱟᱵᱚ ᱫᱚ, ᱩᱱᱠᱩ ᱫᱚ ᱢᱤᱫᱴᱤᱡ ᱦᱚᱲ ᱫᱚᱭ ᱵᱟᱝ ᱠᱟᱱᱟᱭ, ᱩᱱᱠᱩ ᱫᱚᱠᱚ ᱢᱤᱫᱴᱤᱡ ᱠᱳᱢᱯᱟᱱᱤ, ᱠᱳᱢᱯᱟᱱᱤ ᱠᱟᱱᱟ ᱠᱚ, ᱩᱱᱠᱩ ᱤᱱᱰᱤᱵᱷᱤᱡᱩᱣᱟᱞ ᱦᱚᱲ ᱫᱚᱭ ᱵᱟᱝ ᱠᱟᱱᱟ ᱛᱤᱥ ᱨᱮᱦᱚᱸ᱾ ᱩᱱᱟᱹᱜ ᱢᱟᱨᱟᱝ ᱢᱟᱨᱟᱝ ᱢᱟᱭᱤᱱᱥ ᱪᱟᱹᱞᱩᱜ ᱠᱟᱱᱟ, ᱢᱟᱱᱮ ᱩᱱᱠᱩ ᱫᱚ ᱤᱭᱟᱹ ᱫᱚᱠᱚ ᱵᱟᱝ ᱠᱟᱱᱟ, ᱦᱮᱸ᱾ ᱠᱳᱢᱯᱟᱱᱤ ᱨᱮᱱᱟᱜ ᱚᱨᱛᱷᱚ ᱛᱮ ᱩᱱᱠᱩ ᱫᱚᱠᱚ ᱦᱩᱭᱩᱜ ᱠᱟᱱᱟ ᱢᱤᱢᱤᱫᱴᱤᱡ ᱚᱨᱜᱟᱱᱟᱭᱡᱮᱥᱚᱱ, ᱩᱱᱠᱩ ᱢᱤᱫᱴᱤᱡ ᱢᱟᱨᱟᱝ ᱢᱟᱨᱟᱝ ᱠᱳᱢᱯᱟᱱᱤ ᱠᱟᱱᱟ ᱠᱚ, ᱠᱳᱢᱯᱟᱱᱤ ᱞᱚ ᱨᱮ ᱡᱟᱦᱟᱸ ᱢᱮᱱᱟᱜᱼᱟ᱾ ᱦᱮᱞᱮ ᱚᱱᱟ ᱠᱳᱢᱯᱟᱱᱤ ᱞᱚ ᱵᱤᱥᱚᱭ ᱛᱮ ᱟᱵᱚᱨᱮᱱ ᱱᱮᱛᱟ ᱠᱚ, ᱟᱵᱚᱨᱮᱱ ᱢᱚᱱᱛᱨᱤ ᱠᱚ, ᱟᱵᱚᱨᱮᱱ ᱪᱮᱞᱟ ᱪᱟᱢᱰᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ, ᱪᱷᱩᱴᱤᱭᱟᱹ ᱢᱩᱴᱤᱭᱟᱹ ᱠᱩᱡᱤ ᱱᱮᱛᱟ ᱠᱚ, ᱩᱱᱠᱩ ᱠᱚ ᱟᱵᱚᱨᱮᱱ ᱦᱚᱲ ᱴᱷᱮᱱ ᱛᱤᱱᱟᱹᱜ ᱥᱟᱹᱨᱤ ᱠᱟᱛᱷᱟ ᱠᱚ ᱞᱟᱹᱭᱮᱜᱼᱟ, ᱪᱮᱫ ᱪᱮᱫ ᱠᱟᱛᱷᱟ ᱟᱠᱚ ᱴᱷᱮᱱ ᱠᱚ ᱥᱚᱫᱚᱨᱮᱜᱼᱟ᱾ ᱤᱧᱟᱹᱜ ᱢᱮᱱ ᱫᱚ ᱡᱟᱦᱟᱸ ᱜᱮ ᱢᱮᱱᱟᱜ ᱠᱚᱣᱟ, ᱩᱱᱠᱩ ᱱᱮᱛᱟ, ᱢᱚᱱᱛᱨᱤ, ᱠᱩᱡᱤ ᱱᱮᱛᱟ ᱟᱞᱚ ᱠᱚ ᱞᱟᱹᱭ ᱟᱵᱚᱱ ᱢᱟ᱾ ᱦᱮᱞᱮ ᱟᱵᱚ ᱡᱟᱦᱟᱸ ᱚᱱᱟ ᱥᱩᱨ ᱥᱩᱨ ᱨᱮ ᱟᱹᱛᱩ ᱢᱮᱱᱟᱜ ᱠᱚᱣᱟ, ᱩᱱᱠᱩᱣᱟᱜ ᱫᱚ ᱟᱵᱚᱣᱟᱜ ᱦᱚᱸᱛᱚ ᱫᱟᱭᱤᱛᱛᱚ ᱢᱮᱱᱟᱜᱼᱟ᱾ ᱚᱱᱟ ᱠᱚ, ᱚᱱᱟ ᱞᱟᱹᱜᱤᱫ ᱛᱮ ᱢᱤᱫ ᱫᱤᱱ ᱜᱟᱱ ᱚᱠᱚᱭ RTI ᱨᱮ ᱯᱚᱠᱟᱣ ᱟᱠᱟᱫ ᱛᱟᱵᱚ ᱢᱤᱫᱴᱤᱡ ᱥᱤᱢᱵᱚᱞ, ᱚᱱᱟ ᱫᱚ RTI ᱫᱚ ᱚᱠᱚᱭᱟᱜ ᱦᱚᱸ ᱢᱤᱫᱴᱤᱡ ᱢᱟᱱᱮ ᱯᱚᱫᱚ ᱯᱚᱫᱚᱵᱤ ᱦᱚᱲ ᱫᱚ ᱵᱟᱠᱚ ᱯᱚᱠᱟᱣᱟ, ᱪᱮ ᱯᱚᱫᱚ ᱯᱚᱫᱚᱵᱤ ᱦᱚᱸ ᱵᱟᱭ ᱞᱟᱹᱠᱛᱤᱭᱟᱱᱟ RTI ᱠᱚᱨᱢᱤ ᱞᱟᱹᱜᱤᱫ ᱛᱮᱫᱚ᱾ ᱢᱤᱫᱴᱤᱡ ᱟᱵᱚ ᱚᱱᱟ ᱮᱨᱤᱭᱟ ᱨᱮᱱ ᱦᱚᱲ ᱠᱚ ᱢᱤᱫ ᱫᱤᱱ ᱠᱚ ᱪᱮᱥᱴᱟ ᱟᱠᱟᱫ ᱠᱤ ᱜᱩᱨᱢᱩᱭᱥᱟᱹᱲᱤ ᱮᱨᱤᱭᱟ ᱨᱮ ᱡᱩᱫᱤ ᱴᱮᱱᱰᱚᱨ ᱤᱫᱤᱭᱟᱠᱟᱫ ᱢᱤᱫᱴᱤᱡ ᱠᱳᱢᱯᱟᱱᱤ ᱢᱟᱭᱤᱱᱥ ᱞᱟᱹᱜᱤᱫ ᱛᱮ ᱞᱤᱡᱽ ᱤᱫᱤᱭᱟᱠᱟᱫ, ᱛᱤᱱᱟᱹᱜ ᱥᱮᱬᱟ ᱮᱨᱤᱭᱟ ᱛᱮ ᱟᱡ ᱤᱫᱤᱭᱟᱠᱟᱫ ᱞᱤᱡᱽ, ᱚᱱᱟ ᱢᱮᱱᱛᱮ ᱫᱚ ᱳᱯᱚᱱ ᱫᱚ ᱵᱟᱹᱱᱩᱜ ᱟᱹᱱᱤᱡ᱾ ᱳᱯᱚᱱ ᱢᱟᱛᱚ ᱵᱟᱭ ᱛᱟᱦᱮᱱᱟ, ᱢᱤᱫᱴᱤᱡ ᱮᱨᱤᱭᱟ ᱤᱫᱤ ᱠᱟᱛᱮ ᱜᱮ ᱛᱟᱦᱮᱱᱟ᱾ ᱛᱤᱱᱟᱹᱜ ᱥᱮᱬᱟ ᱮᱨᱤᱭᱟ ᱥᱩᱞᱟᱹᱭᱯᱟᱴ ᱨᱮ ᱢᱮᱱᱟᱜ ᱟᱠᱟᱫᱼᱟ, ᱥᱩᱞᱟᱹᱭᱯᱟᱴ ᱨᱮᱦᱚᱸ ᱢᱟᱭᱤᱱᱥ ᱢᱮᱱᱟᱜᱼᱟ, ᱥᱩᱞᱟᱹᱭᱯᱟᱴ ᱨᱮ ᱛᱤᱱᱟᱹᱜ ᱮᱨᱤᱭᱟ ᱛᱮ ᱟᱡ ᱞᱟ ᱞᱟᱹᱜᱤᱫ ᱛᱮ ᱟᱡ ᱯᱟᱨᱢᱤᱥᱚᱱ ᱤᱫᱤ ᱟᱠᱟᱫᱼᱟ? ᱵᱟᱫᱟᱢ ᱯᱟᱦᱟᱲ ᱨᱮ ᱢᱮᱱᱟᱜᱼᱟ, ᱛᱤᱱᱟᱹᱜ ᱮᱨᱤᱭᱟ ᱨᱮ ᱞᱟ ᱞᱟᱹᱜᱤᱫ ᱛᱮ ᱟᱡ ᱯᱟᱨᱢᱤᱥᱚᱱ ᱤᱫᱤ ᱟᱠᱟᱫᱼᱟ? ᱚᱱᱟ ᱥᱟᱞᱟᱜ ᱛᱮ RTI ᱨᱮ ᱛᱤᱥ ᱚᱠᱚᱭ ᱵᱟᱲᱟᱭ ᱥᱟᱱᱟ ᱟᱠᱟᱫ ᱵᱚᱱᱟ ᱠᱤ, ᱢᱟᱱᱮ ᱱᱩᱠᱩ ᱠᱳᱢᱯᱟᱱᱤ ᱡᱩᱫᱤ ᱠᱚ ᱤᱫᱤᱭᱟ, ᱱᱩᱠᱩ ᱜᱚᱨᱢᱩᱭᱥᱟᱹᱲᱤ ᱦᱩᱭᱮᱱ, ᱥᱩᱞᱟᱹᱭᱯᱟᱴ ᱦᱩᱭᱮᱱ, ᱵᱟᱫᱟᱢ ᱯᱟᱦᱟᱲ ᱦᱩᱭᱮᱱ, ᱱᱩᱠᱩ ᱠᱷᱚᱱᱤ ᱢᱟᱹᱞᱤᱠᱟᱜ ᱚᱱᱟ ᱥᱩᱨ ᱥᱩᱨ ᱟᱹᱛᱩ ᱨᱮ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ, ᱛᱤᱱᱟᱹᱜ ᱪᱚ ᱦᱟᱸᱜ ᱟᱠᱚᱣᱟᱜ ᱠᱳᱢᱯᱟᱱᱤ ᱨᱚᱲ ᱨᱮ ᱚᱱᱟ ᱯᱷᱤᱠᱥ ᱛᱟᱦᱮᱸ ᱠᱚᱜᱼᱟ᱾ ᱚᱱᱟ ᱫᱚ ᱤᱧ ᱦᱚᱸ ᱠᱞᱤᱭᱟᱨ ᱰᱟᱴᱟ ᱵᱟᱹᱱᱩᱜᱼᱟ ᱛᱤᱧ, ᱠᱤᱱᱛᱩ ᱠᱞᱤᱭᱟᱨ ᱰᱟᱴᱟ ᱚᱱᱮᱧ ᱢᱮᱱ ᱠᱮᱫ ᱞᱮᱠᱟ, ᱡᱩᱫᱤ ᱚᱠᱚᱭ ᱵᱟᱲᱟᱭ ᱥᱟᱱᱟ ᱵᱚᱱᱟ, RTI ᱟᱠᱟᱫ ᱛᱮ ᱟᱠᱚ ᱴᱷᱮᱱ ᱯᱚᱠᱟ ᱢᱟ, RTI ᱠᱷᱚᱱᱟᱜ ᱚᱱᱟ ᱢᱤᱫ ᱤᱱᱯᱷᱚᱨᱢᱮᱥᱚᱱ ᱟᱹᱜᱩᱭ ᱢᱟ᱾ ᱩᱱᱠᱩ ᱠᱳᱢᱯᱟᱱᱤᱭᱟᱜ ᱫᱟᱭᱤᱛᱛᱚ ᱪᱮᱫ ᱠᱟᱱᱟ ᱚᱱᱟ ᱮᱨᱤᱭᱟ ᱞᱟᱹᱜᱤᱫ ᱛᱮ? ᱛᱤᱱᱟᱹᱜ ᱮᱨᱤᱭᱟ ᱟᱡ ᱯᱚᱥᱭᱚ ᱜᱨᱟᱢ ᱟᱠᱟᱨ ᱛᱮ ᱤᱫᱤᱭᱮ ᱠᱟᱱᱟᱭ, ᱚᱱᱟ ᱮᱨᱤᱭᱟ ᱨᱮ ᱥᱣᱟᱥᱛᱷᱚ ᱞᱟᱹᱜᱤᱫ ᱟᱡᱟᱜ ᱪᱮᱫ ᱛᱟᱭ ᱫᱟᱭᱤᱛᱛᱚ ᱢᱮᱱᱟᱜᱼᱟ? ᱥᱤᱠᱠᱷᱟ ᱞᱟᱹᱜᱤᱫ ᱟᱡᱟᱜ ᱫᱟᱭᱤᱛᱛᱚ ᱪᱮᱫ ᱢᱮᱱᱟᱜᱼᱟ? ᱥᱳᱥᱤᱭᱟᱞ ᱟᱣᱟᱨᱱᱮᱥ ᱞᱟᱹᱜᱤᱫ ᱪᱮᱫ ᱫᱟᱭᱤᱛᱛᱚ ᱢᱮᱱᱟᱜᱼᱟ ᱛᱟᱭ? ᱥᱳᱥᱤᱭᱟᱞ ᱮᱠᱴᱤᱵᱷᱤᱴᱤ, ᱚᱱᱮ ᱚᱱᱠᱟ ᱥᱤᱠᱠᱷᱟ ᱨᱮ ᱟᱡᱟᱜ ᱛᱤᱱᱟᱹᱜ ᱫᱟᱭᱤᱛᱛᱚ ᱛᱟᱭ ᱢᱮᱱᱟᱜᱼᱟ? ᱥᱤᱠᱠᱷᱟ ᱢᱟᱱᱮ ᱟᱵᱚ ᱥᱠᱩᱞ ᱠᱚᱞᱮᱡᱽ ᱞᱟᱹᱜᱤᱫ ᱛᱮ ᱪᱮᱫ ᱪᱮᱫ ᱫᱟᱭᱤᱛᱛᱚ ᱢᱮᱱᱟᱜᱼᱟ ᱩᱱᱤ ᱠᱳᱢᱯᱟᱱᱤᱭᱟᱜ? ᱥᱣᱟᱥᱛᱷᱚ, ᱰᱟᱠᱛᱚᱨ ᱠᱷᱟᱱᱟ ᱞᱟᱹᱜᱤᱫ ᱛᱮ ᱪᱮᱫ ᱫᱟᱭᱤᱛᱛᱚ ᱢᱮᱱᱟᱜᱼᱟ? ᱰᱟᱠᱛᱚᱨ ᱠᱷᱟᱱᱟ ᱥᱩᱢᱩᱝ ᱫᱚ ᱵᱟᱝᱟ, ᱚᱸᱰᱮ ᱡᱟᱦᱟᱸᱭ ᱜᱮ ᱞᱮᱵᱚᱨ ᱠᱚ ᱠᱟᱹᱢᱤ ᱠᱟᱱᱟ, ᱩᱱᱠᱩ ᱞᱮᱵᱚᱨ ᱞᱟᱹᱜᱤᱫ ᱟᱡᱟᱜ ᱫᱟᱭᱤᱛᱛᱚ ᱪᱮᱫ ᱢᱮᱱᱟᱜᱼᱟ? ᱫᱟᱭᱤᱛᱛᱚ ᱠᱚ, ᱟᱠᱚᱣᱟᱜ ᱥᱟᱥᱛᱷᱚᱜᱚᱛᱚ ᱥᱚᱢᱚᱥᱥᱟ ᱩᱱᱤ ᱠᱳᱢᱯᱟᱱᱤ ᱪᱮᱫ ᱞᱮᱠᱟᱭ ᱵᱩᱡᱷᱟᱹᱣᱟ, ᱚᱱᱟ ᱨᱮᱱᱟᱜ ᱪᱮᱫ ᱪᱮᱫ ᱤᱭᱟᱹ ᱢᱮᱱᱟᱜ ᱛᱟᱭ, ᱨᱮᱥᱯᱚᱱᱥᱤᱵᱤᱞᱤᱴᱤ᱾ ᱥᱳᱥᱤᱭᱟᱞ ᱣᱟᱨᱠ ᱞᱟᱹᱜᱤᱫ, ᱥᱳᱥᱤᱭᱟᱞ ᱮᱠᱴᱤᱵᱷᱤᱴᱤ ᱞᱟᱹᱜᱤᱫ, ᱚᱱᱟ ᱥᱩᱨ ᱥᱩᱨ ᱟᱹᱛᱩ ᱞᱟᱹᱜᱤᱫ ᱛᱮ ᱪᱮᱫ ᱫᱟᱭᱤᱛᱛᱚ ᱢᱮᱱᱟᱜᱼᱟ? ᱤᱧᱟᱹᱜ ᱢᱮᱱ ᱫᱚ, ᱚᱱᱟ ᱮᱨᱤᱭᱟ ᱨᱮᱱ ᱦᱚᱲ ᱠᱚ ᱡᱩᱫᱤ ᱛᱟᱵᱚ ᱵᱷᱤᱭᱩ ᱯᱮ ᱧᱮᱞᱮᱫ ᱜᱮᱭᱟ, ᱤᱧᱟᱹᱜ ᱱᱚᱣᱟ ᱪᱮᱱᱮᱞ ᱯᱮ ᱧᱮᱞᱮᱫ ᱜᱮᱭᱟ, ᱪᱮᱱᱮᱞ ᱨᱮᱱᱟᱜ ᱱᱚᱣᱟ ᱮᱯᱤᱥᱳᱰ ᱯᱮ ᱧᱮᱞᱮᱫ ᱜᱮᱭᱟ, ᱮᱱᱠᱷᱟᱱ ᱫᱚ ᱟᱯᱮ ᱴᱷᱮᱱ ᱱᱮᱦᱚᱨ ᱛᱟᱵᱚ, ᱚᱱᱟ ᱞᱟᱹᱜᱤᱫ ᱛᱮᱫᱚ ᱠᱳᱱᱳ ᱱᱮᱛᱟ ᱢᱚᱱᱛᱨᱤ ᱪᱮ ᱤᱭᱟᱹ ᱫᱚ ᱚᱠᱚᱭ ᱚᱯᱷᱤᱥᱟᱨ ᱫᱚ ᱞᱟᱹᱠᱛᱤ ᱫᱚ ᱵᱟᱹᱱᱩᱜ ᱟᱹᱱᱤᱡ᱾ ᱠᱤᱱᱛᱩ ᱟᱨᱦᱚᱸ ᱢᱤᱫᱴᱤᱡ ᱡᱤᱱᱤᱥ ᱤᱧ ᱢᱮᱛᱟ ᱯᱮ ᱠᱟᱱᱟ ᱛᱟᱵᱚ, ᱟᱵᱚ ᱢᱚᱭᱩᱨᱵᱷᱚᱸᱡᱽ ᱨᱮᱱᱟᱜ ᱢᱮᱱ ᱠᱮᱫ ᱠᱷᱟᱱ ᱨᱤᱥᱳᱨᱥ ᱡᱟᱦᱟᱸ ᱪᱮ ᱱᱚᱣᱟ ᱤᱭᱟᱹ ᱠᱷᱚᱱᱤ ᱠᱷᱟᱫᱟᱱ ᱠᱟᱱᱟ, ᱠᱷᱚᱱᱤ ᱠᱷᱟᱫᱟᱱ ᱛᱟᱦᱮᱱ ᱛᱩᱞᱩᱡ ᱟᱵᱚ ᱨᱟᱭᱨᱚᱝᱯᱩᱨ ᱮᱨᱤᱭᱟ ᱨᱮ ᱛᱟᱦᱮᱱ ᱛᱩᱞᱩᱡ ᱨᱟᱭᱨᱚᱝᱯᱩᱨ ᱮᱨᱤᱭᱟ ᱨᱮ ᱞᱮᱵᱚᱨ ᱚᱯᱷᱤᱥ ᱢᱮᱱᱟᱜᱼᱟ ᱠᱤ? District labour office, district labour officer ᱢᱮᱱᱟᱭᱟ ᱠᱤ? ᱟᱵᱚ ᱱᱚᱰᱮ ᱢᱟᱱᱮ ᱟᱥᱤᱥᱴᱮᱱᱴ ᱢᱮᱱᱟᱭᱟ, ᱢᱮᱱᱟᱜ ᱟᱠᱟᱫ ᱚᱠᱟᱨᱮ? ᱵᱟᱨᱤᱯᱚᱫᱟ ᱨᱮ᱾ ᱟᱪᱪᱷᱟ, ᱟᱵᱚᱣᱟᱜ ᱢᱮᱱ ᱡᱤᱱᱤᱥ ᱦᱚᱸ ᱢᱮᱱᱟᱜᱼᱟ, ᱛᱟᱦᱮᱸᱭᱮᱱᱟ ᱱᱚᱰᱮ ᱨᱟᱭᱨᱚᱝᱯᱩᱨ ᱮᱨᱤᱭᱟ ᱨᱮ, ᱠᱤᱱᱛᱩ ᱚᱱᱟ ᱞᱟᱹᱜᱤᱫ ᱛᱮ ᱚᱯᱷᱤᱥ ᱛᱟᱦᱮᱸᱭᱮᱱᱟ ᱦᱟᱸᱰᱮ ᱵᱟᱨᱤᱯᱚᱫᱟ ᱨᱮ᱾ ᱦᱮᱞᱮ ᱱᱚᱰᱮ ᱡᱟᱦᱟᱸᱭ ᱱᱚᱣᱟ ᱢᱟᱭᱤᱱᱥ ᱨᱮ ᱡᱟᱦᱟᱸᱭ ᱞᱮᱵᱚᱨ ᱢᱮᱱᱟᱜ ᱠᱚᱣᱟ, ᱱᱩᱠᱩᱣᱟᱜ ᱫᱩᱠ ᱥᱩᱠᱮ ᱵᱩᱡᱷᱟᱹᱣᱟ ᱚᱠᱚᱭ? ᱚᱱᱟ ᱞᱟᱹᱜᱤᱫ ᱛᱮᱠᱚ ᱢᱮᱱᱟ, ᱚᱱᱛᱮᱱ ᱠᱚ ᱦᱚᱲ ᱛᱟᱵᱚᱱ ᱱᱤᱦᱟᱹᱛ ᱠᱚ ᱢᱮᱱ ᱜᱮᱭᱟ ᱱᱟᱜ, ᱟᱥᱤᱥᱴᱮᱱᱴ ᱞᱮᱵᱚᱨ ᱚᱯᱷᱤᱥ ᱢᱮᱱᱟᱜᱼᱟ, ᱚᱸᱰᱮ ᱫᱚ ᱪᱮᱫ ᱪᱤᱠᱟᱹᱭᱟ? ᱟᱨᱮ ᱵᱟᱝ, ᱱᱚᱰᱮ ᱢᱮᱱᱟᱜᱼᱟ, ᱡᱩᱫᱤ ᱟᱞᱮ ᱴᱷᱮᱱ ᱡᱩᱫᱤ ᱢᱮᱱ ᱥᱳᱨᱥ ᱢᱮᱱᱟᱜᱼᱟ, ᱡᱩᱫᱤ ᱵᱟᱨᱤᱯᱚᱫᱟ ᱮᱨᱤᱭᱟ ᱨᱮ ᱡᱩᱫᱤ ᱚᱱᱠᱟ ᱢᱟᱭᱤᱱᱥ ᱢᱮᱱᱟᱜᱼᱟ, ᱮᱱᱠᱷᱟᱱ ᱫᱚ ᱚᱸᱰᱮ ᱛᱟᱦᱮᱸ ᱦᱚᱪᱚᱣᱟᱱ, ᱚᱥᱩᱵᱤᱫᱷᱟ ᱵᱟᱹᱱᱩᱜ ᱟᱹᱱᱤᱡ᱾ ᱵᱟᱨᱤᱯᱚᱫᱟ ᱮᱨᱤᱭᱟ ᱨᱮ ᱡᱩᱫᱤ ᱚᱱᱠᱟ ᱢᱟᱨᱟᱝ ᱢᱟᱨᱟᱝ ᱡᱩᱫᱤ ᱞᱳᱦᱟ ᱯᱟᱛᱷᱚᱨ ᱢᱟᱭᱤᱱᱥ ᱦᱩᱭᱮᱱ, ᱮᱴᱟᱜ ᱢᱟᱭᱤᱱᱥ ᱦᱩᱭᱮᱱ, ᱡᱟᱦᱟᱱᱟᱜ ᱜᱮ ᱡᱩᱫᱤ ᱢᱮᱱᱟᱜ ᱟᱠᱟᱫ, ᱪᱮ ᱢᱟᱨᱟᱝ ᱠᱟᱹᱨᱠᱷᱟᱱᱟ ᱡᱩᱫᱤ ᱢᱮᱱᱟᱜ ᱟᱠᱟᱫ, ᱮᱱᱠᱷᱟᱱ ᱚᱸᱰᱮ ᱵᱟᱨᱤᱯᱚᱫᱟ ᱨᱮ ᱞᱮᱵᱚᱨ ᱚᱯᱷᱤᱥ ᱛᱟᱦᱮᱱ ᱢᱟ, ᱚᱱᱟ ᱡᱩᱠᱛᱤ ᱥᱚᱝᱜᱚᱛᱚ ᱡᱤᱱᱤᱥ ᱦᱚᱸ ᱠᱟᱱ ᱜᱮᱭᱟ᱾ ᱢᱮᱱᱠᱷᱟᱱ ᱡᱩᱫᱤ ᱱᱚᱰᱮ ᱡᱩᱫᱤ ᱩᱱᱟᱹᱜ ᱢᱟᱨᱟᱝ ᱡᱤᱱᱤᱥ ᱦᱚᱸ ᱛᱟᱦᱮᱸ ᱠᱟᱛᱮ ᱱᱚᱰᱮ ᱞᱮᱵᱚᱨ ᱚᱯᱷᱤᱥ ᱵᱟᱭ ᱛᱟᱦᱮᱱᱟ, ᱦᱮᱰ ᱚᱯᱷᱤᱥ ᱵᱟᱭ ᱛᱟᱦᱮᱱᱟ, ᱱᱮᱛᱟ ᱢᱚᱱᱛᱨᱤ ᱢᱟᱠᱚ ᱛᱟᱦᱮᱱᱟ ᱦᱟᱱᱛᱮ ᱨᱮ, ᱮᱱᱠᱷᱟᱱ ᱫᱚ ᱱᱩᱠᱩᱣᱟᱜ ᱫᱩᱠ ᱥᱩᱠ ᱚᱠᱚᱭᱮ ᱵᱩᱡᱷᱟᱹᱣᱟ? ᱢᱮᱱ ᱯᱨᱚᱵᱞᱮᱢ ᱦᱩᱭᱩᱜ ᱠᱟᱱᱟ ᱚᱱᱮ ᱚᱸᱰᱮ᱾ ᱟᱥᱤᱥᱴᱮᱱᱴ ᱫᱚ ᱩᱱᱤ ᱞᱟᱛᱟᱨ ᱨᱤᱱᱤᱡ ᱫᱚ ᱪᱮᱫ ᱮ ᱪᱤᱠᱟᱹᱭᱟ ᱵᱷᱟᱭᱟ? ᱟᱡ ᱢᱮᱱ ᱦᱚᱲ ᱡᱩᱫᱤ ᱵᱟᱭ ᱢᱮᱛᱟᱭᱟ, ᱩᱱᱤ ᱡᱩᱫᱤ ᱵᱟᱭ ᱚᱰᱚᱨᱟ, ᱞᱟᱛᱟᱨ ᱦᱚᱲ ᱪᱮᱫ ᱮ ᱪᱤᱠᱟᱹᱭᱟ? ᱚᱱᱟ ᱢᱤᱫᱴᱤᱡ ᱟᱹᱰᱤ ᱢᱟᱨᱟᱝ ᱟᱵᱚ ᱵᱟᱲᱟᱭ ᱡᱤᱱᱤᱥ ᱢᱮᱱᱟᱜᱼᱟ᱾ ᱟᱵᱚ ᱦᱚᱲ ᱠᱚ ᱢᱟᱭᱱᱤᱝ ᱚᱯᱷᱤᱥ ᱠᱚ ᱚᱠᱟᱨᱮ ᱛᱟᱵᱚ ᱢᱮᱱᱟᱜᱼᱟ? ᱡᱚᱛᱚ ᱡᱤᱱᱤᱥ ᱟᱵᱚ, ᱤᱧᱟᱹᱜ ᱢᱮᱱ ᱫᱚ ᱟᱵᱚ ᱯᱟᱵᱽᱞᱤᱠ, ᱟᱵᱚ ᱡᱟᱦᱟᱸᱭ ᱜᱮ ᱢᱮᱱᱟᱜ ᱟᱠᱟᱫ ᱵᱚᱱ, ᱟᱵᱚ ᱡᱚᱛᱚ ᱦᱚᱲᱟᱜ ᱵᱟᱲᱟᱭ ᱨᱮᱱᱟᱜ ᱚᱫᱷᱤᱠᱟᱨ ᱢᱮᱱᱟᱜᱼᱟ, ᱫᱟᱭᱤᱛᱛᱚ ᱢᱮᱱᱟᱜᱼᱟ᱾ ᱫᱟᱭᱤᱛᱛᱚ ᱪᱮᱫ ᱪᱮᱫ, ᱱᱚᱣᱟ ᱠᱚ ᱡᱩᱫᱤ ᱪᱮᱫ ᱪᱮᱫ ᱢᱮᱱᱟᱜᱼᱟ ᱟᱞᱮᱭᱟᱜ, ᱪᱮᱫ ᱪᱮᱫ ᱥᱩᱵᱤᱫᱷᱟ ᱥᱩᱡᱳᱜᱽ ᱞᱮ ᱧᱟᱢᱟ ᱦᱩᱱᱟᱹᱝ, ᱡᱮᱦᱮᱛᱩ ᱱᱩᱠᱩ ᱠᱳᱢᱯᱟᱱᱤ ᱢᱮᱱᱟᱜ ᱟᱠᱟᱫ ᱠᱚᱣᱟ, ᱚᱱᱮ ᱢᱮᱱᱠᱷᱟᱱ ᱪᱮᱫ ᱪᱤᱠᱟᱹ ᱫᱟᱭᱤᱛᱛᱚ ᱟᱡᱟᱜ ᱛᱟᱭ ᱢᱮᱱᱟᱜᱼᱟ᱾ ᱢᱟᱭᱤᱱᱥ ᱞᱟᱜ ᱠᱟᱱᱟ, ᱫᱟᱜ ᱫᱤᱱ ᱦᱮᱡ ᱞᱮᱱᱠᱷᱟᱱ ᱟᱨᱟᱜ ᱜᱮ ᱫᱟᱜ ᱦᱤᱡᱩᱜᱼᱟ᱾ ᱡᱟᱦᱟᱸ ᱪᱮ ᱚᱱᱟ ᱮᱨᱤᱭᱟ ᱨᱮᱱᱟᱜ ᱵᱟᱹᱫᱽ ᱵᱟᱹᱭᱦᱟᱹᱲ ᱡᱟᱦᱟᱸ ᱜᱮ ᱪᱟᱥ ᱟᱠᱟᱫ ᱮᱢᱟᱱ ᱟᱠᱟᱫ ᱡᱤᱱᱤᱥ ᱡᱚᱛᱚ ᱮᱠᱫᱚᱢ ᱟᱨᱟᱜ ᱜᱮ ᱫᱟᱜ ᱛᱮ ᱚᱱᱟ ᱫᱚ ᱟᱨᱟᱜ ᱦᱤᱡᱩᱜᱼᱟ᱾ ᱵᱟᱹᱫᱽ ᱵᱟᱹᱭᱦᱟᱹᱲ ᱛᱟᱵᱚ᱾ ᱚᱱᱟ ᱠᱚ ᱞᱟᱹᱜᱤᱫ ᱢᱟᱛᱚ ᱛᱟ ᱠᱤᱪᱷᱩ ᱫᱟᱭᱤᱛᱛᱚ ᱢᱮᱱᱟᱜ ᱜᱮᱭᱟ᱾ ᱚᱱᱟ ᱠᱚ ᱡᱤᱱᱤᱥ ᱪᱮᱫᱟᱜ ᱵᱟᱭ ᱵᱟᱲᱟᱭ ᱥᱟᱱᱟᱭᱮᱫ ᱵᱚᱱᱟ? ᱤᱧᱟᱹᱜ ᱢᱮᱱ ᱫᱚ, ᱟᱵᱚ ᱪᱮᱫᱟᱜ ᱚᱱᱟ ᱮᱱᱮᱡ ᱥᱮᱨᱮᱧ ᱨᱟᱹᱥᱠᱟᱹ ᱨᱮᱜᱮ ᱪᱮᱫᱟᱜ ᱵᱚᱱ ᱛᱟᱦᱮᱱᱟ? ᱤᱧᱟᱹᱜ ᱢᱮᱱ ᱫᱚ ᱚᱱᱟ ᱨᱮᱦᱚᱸ ᱵᱚᱱ ᱛᱟᱦᱮᱱ ᱢᱟ, ᱮᱱᱮᱡ ᱥᱮᱨᱮᱧ ᱨᱟᱹᱥᱠᱟᱹ ᱞᱟᱹᱜᱤᱫ ᱦᱚᱸ ᱟᱵᱚ ᱵᱚᱱ ᱰᱚᱱᱮᱴ ᱮᱢᱟ᱾ ᱚᱱᱟ ᱞᱟᱹᱜᱤᱫ ᱫᱚ ᱟᱹᱰᱤ ᱞᱟᱸᱫᱟ ᱠᱟᱛᱮ ᱠᱚ ᱮᱢᱚᱜᱼᱟ᱾ ᱪᱮᱫ ᱪᱤᱠᱟᱹ ᱞᱟᱸᱫᱟ ᱠᱟᱛᱮ ᱠᱚ ᱮᱢᱚᱜᱼᱟ ᱠᱳᱢᱯᱟᱱᱤ? ᱪᱮᱫᱟᱜ ᱪᱮ ᱟᱹᱰᱤ ᱜᱟᱱ ᱡᱤᱱᱤᱥ ᱡᱟᱛᱮ ᱫᱟᱭᱤᱛᱛᱚ ᱢᱮᱱᱟᱜᱼᱟ, ᱚᱱᱟ ᱡᱤᱱᱤᱥ ᱡᱚᱛᱚ ᱡᱤᱱᱤᱥ ᱵᱟᱭ ᱠᱚᱨᱟᱣᱮᱫᱼᱟ᱾ ᱦᱮᱞᱮ ᱚᱱᱟ ᱞᱟᱹᱜᱤᱫ ᱛᱮ ᱤᱧᱟᱹᱜ ᱢᱮᱱ ᱫᱚ, ᱦᱮᱞᱮ ᱱᱚᱝᱠᱟᱱ ᱡᱤᱱᱤᱥ ᱠᱚ ᱡᱩᱫᱤ ᱟᱵᱚ ᱟᱣᱟᱨᱱᱮᱥ ᱵᱟᱵᱚᱱ ᱟᱹᱜᱩᱭᱟ, ᱚᱠᱚᱭ ᱦᱚᱸᱛᱚ ᱵᱟᱠᱚ ᱞᱟᱹᱭ ᱟᱵᱚᱱ ᱠᱟᱱᱟ᱾ ᱱᱤᱛᱚᱜ ᱫᱷᱟᱹᱵᱤᱡ ᱛᱮ ᱩᱱᱟᱹᱜ ᱰᱷᱮᱨ ᱱᱮᱛᱟ, ᱩᱱᱟᱹᱜ ᱰᱷᱮᱨ ᱢᱚᱱᱛᱨᱤ ᱠᱚ ᱪᱟᱞᱟᱣ ᱮᱱᱟ, ᱱᱚᱣᱟ ᱠᱚᱨᱮᱱᱟᱜ ᱛᱤᱥ ᱚᱠᱚᱭ ᱞᱟᱹᱭ ᱟᱠᱟᱫ ᱵᱚᱱᱟ? ᱡᱩᱫᱤ ᱠᱟᱹᱨᱠᱷᱟᱱᱟ ᱦᱩᱭᱩᱜᱼᱟ, ᱵᱤᱥᱛᱷᱟᱯᱤᱛᱚᱜᱼᱟ ᱠᱚ ᱦᱚᱲ, ᱩᱱᱠᱩ ᱦᱚᱲ ᱡᱟᱦᱟᱸ ᱨᱮ ᱵᱤᱥᱛᱷᱟᱯᱚᱱ ᱠᱟᱛᱮ ᱠᱚ ᱥᱮᱱᱚᱜᱼᱟ, ᱡᱟᱦᱟᱸ ᱨᱮᱜᱮ ᱵᱤᱥᱛᱷᱟᱯᱤᱛᱚ ᱠᱟᱛᱮ ᱠᱚ ᱛᱟᱦᱮᱱᱟ, ᱵᱤᱥᱛᱷᱟᱯᱚᱱ ᱠᱟᱛᱮ ᱡᱟᱦᱟᱸ ᱨᱮᱠᱚ ᱛᱟᱦᱮᱱᱟ, ᱩᱱᱠᱩᱣᱟᱜ ᱪᱮᱫ ᱪᱮᱫ ᱫᱟᱭᱤᱛᱛᱚᱭ ᱤᱫᱤᱭᱟ ᱩᱱᱤ ᱠᱳᱢᱯᱟᱱᱤ? ᱱᱤᱛᱚᱜ ᱡᱟᱦᱟᱸ ᱞᱮᱠᱟ ᱡᱩᱫᱤ ᱥᱤᱢᱲᱤᱯᱟᱲ ᱨᱮ ᱦᱚᱲ ᱠᱚ ᱵᱤᱥᱛᱷᱟᱯᱚᱱᱚᱜᱼᱟ, ᱥᱤᱢᱲᱤᱯᱟᱲ ᱠᱷᱚᱱᱟᱜ ᱚᱸᱰᱮ ᱦᱚᱲ ᱵᱤᱥᱛᱷᱟᱯᱚᱱ ᱠᱟᱛᱮ ᱠᱚ ᱥᱮᱱᱚᱜᱼᱟ, ᱡᱟᱦᱟᱸ ᱡᱟᱭᱜᱟ ᱨᱮ ᱟᱠᱚ ᱩᱱᱠᱩ ᱛᱟᱦᱮᱸ ᱠᱚᱣᱟ, ᱛᱟᱦᱮᱱ ᱴᱷᱟᱶ ᱮᱢᱟ ᱠᱚᱣᱟ, ᱡᱟᱭᱜᱟᱭ ᱮᱢᱟ ᱠᱚᱣᱟ, ᱩᱱᱠᱩ ᱞᱟᱹᱜᱤᱫ ᱛᱮ ᱚᱸᱰᱮ ᱪᱮᱫ ᱪᱮᱫ ᱥᱩᱵᱤᱫᱷᱟᱭ ᱮᱢᱟ ᱠᱚᱣᱟ? ᱚᱞᱚᱜ ᱞᱟᱹᱜᱤᱫ, ᱨᱩᱣᱟᱹ ᱦᱟᱹᱥᱩ ᱞᱟᱹᱜᱤᱫ, ᱟᱨ ᱟᱠᱚᱣᱟᱜ ᱡᱤᱵᱤᱠᱟ ᱱᱤᱨᱵᱟᱦᱚ ᱞᱟᱹᱜᱤᱫ ᱪᱮᱫ ᱪᱮᱫ ᱥᱩᱵᱤᱫᱷᱟᱭ ᱮᱢᱟ ᱠᱚᱣᱟ? ᱤᱧᱟᱹᱜ ᱢᱮᱱ ᱫᱚ ᱚᱱᱟ ᱩᱫᱽᱫᱮᱥᱥᱚ ᱫᱚ ᱚᱱᱮ ᱚᱱᱟ ᱡᱮ ᱟᱵᱚ ᱥᱚᱴᱷᱤᱠ ᱡᱤᱱᱤᱥ ᱡᱚᱛᱚ ᱦᱚᱲ ᱵᱚᱱ ᱞᱟᱹᱭ ᱟᱠᱚᱣᱟ, ᱡᱚᱛᱚ ᱦᱚᱲ ᱫᱩᱣᱟᱨ ᱛᱮ ᱟᱵᱚ ᱵᱚᱱ ᱠᱚᱨᱟᱣᱟ᱾ ᱵᱤᱥᱛᱷᱟᱯᱚᱱ ᱫᱚ ᱠᱷᱟᱹᱞᱤ ᱛᱮᱫᱚ ᱵᱟᱭ ᱵᱤᱥᱛᱷᱟᱯᱚᱱ ᱠᱚᱣᱟ, ᱩᱱᱠᱩ ᱞᱟᱹᱜᱤᱫ ᱢᱤᱫᱴᱤᱡ ᱮᱢᱟ ᱠᱚ ᱜᱮᱭᱟᱭ᱾ ᱡᱟᱦᱟᱸ ᱛᱤᱱᱟᱹᱜ ᱞᱚᱥᱚᱜ ᱠᱟᱱᱟ, ᱦᱩᱭᱛᱚ 100% ᱵᱟᱭ ᱮᱢᱟ ᱠᱚ ᱨᱮᱦᱚᱸ, 80% ᱨᱮᱦᱚᱸ ᱟᱠᱚ ᱮᱢ ᱞᱟᱹᱜᱤᱫ ᱵᱟᱫᱽᱫᱷᱚᱛᱟᱭ ᱢᱮᱱᱟᱜᱼᱟ᱾ ᱱᱚᱣᱟ ᱡᱤᱱᱤᱥ ᱟᱵᱚ ᱱᱤᱦᱟᱹᱛ ᱵᱟᱲᱟᱭ ᱞᱟᱹᱠᱛᱤᱭᱟᱱᱟ᱾ ᱵᱟᱲᱟᱭ ᱦᱮᱞᱮ ᱵᱤ ᱪᱮᱫ ᱞᱮᱠᱟ ᱵᱟᱵᱚᱱ ᱫᱟᱲᱮᱭᱟᱜ ᱠᱟᱱᱟ? ᱟᱵᱚ RTI ᱠᱚᱨᱢᱤ, ᱨᱟᱭᱤᱴ ᱴᱩ ᱤᱱᱯᱷᱚᱨᱢᱮᱥᱚᱱ, ᱟᱵᱚᱣᱟᱜ ᱵᱟᱲᱟᱭ ᱨᱮᱱᱟᱜ ᱚᱫᱷᱤᱠᱟᱨ, ᱚᱱᱟ ᱛᱟᱵᱚ ᱤᱪᱪᱷᱟ ᱛᱟᱵᱚ ᱵᱟᱹᱱᱩᱜᱼᱟ᱾ ᱢᱮᱱ ᱦᱩᱭᱩᱜ ᱠᱟᱱᱟ ᱪᱮᱫ? ᱟᱵᱚ ᱤᱪᱪᱷᱟ ᱨᱮᱱᱟᱜ ᱚᱵᱷᱟᱵᱽ, ᱤᱪᱪᱷᱟ ᱥᱚᱠᱛᱤ ᱨᱮᱱᱟᱜ ᱚᱵᱷᱟᱵᱽ᱾ ᱡᱟᱦᱟᱸ ᱪᱮ ᱟᱵᱚ ᱫᱚ ᱢᱤᱫᱴᱤᱡ ᱡᱤᱱᱤᱥ ᱦᱚᱲ ᱫᱚᱠᱚ ᱯᱚᱝᱜᱩ ᱟᱠᱟᱫ ᱵᱚᱱᱟ ᱠᱚ, ᱩᱱᱠᱩ ᱱᱮᱛᱟ ᱢᱚᱱᱛᱨᱤ ᱫᱚ ᱟᱵᱚ ᱫᱚᱠᱚ ᱦᱤᱯᱱᱳᱴᱟᱭᱤᱡᱽ ᱟᱠᱟᱫ ᱵᱚᱱᱟ᱾ ᱦᱤᱯᱱᱳᱴᱟᱭᱤᱡᱽ ᱚᱨᱛᱷᱚ ᱱᱚᱣᱟ ᱨᱮ ᱡᱮ ᱟᱵᱚ ᱫᱚ ᱚᱱᱟ ᱡᱤᱱᱤᱥ ᱵᱟᱲᱟᱭ ᱞᱟᱹᱜᱤᱫ ᱫᱚ ᱟᱵᱚ ᱫᱚ ᱥᱮᱱ ᱦᱚᱸ ᱵᱟᱠᱚ ᱥᱮᱱ ᱦᱚᱪᱚ ᱟᱵᱚᱱᱟ᱾ ᱪᱮ ᱱᱚᱣᱟ ᱞᱮ ᱪᱮᱫᱚᱜᱼᱟ, ᱱᱚᱣᱟ ᱞᱮ ᱵᱟᱲᱟᱭᱚᱜᱼᱟ, ᱚᱱᱟ ᱵᱟᱲᱟᱭ ᱞᱟᱹᱜᱤᱫ ᱫᱚ ᱦᱚᱨ ᱜᱮ ᱵᱟᱠᱚ ᱩᱫᱩᱜ ᱟᱵᱚᱱᱟ᱾ ᱦᱮᱞᱮ ᱤᱧᱟᱹᱜ ᱢᱮᱱ ᱫᱚ ᱡᱟᱦᱟᱸᱭ ᱜᱮ ᱱᱚᱣᱟ ᱵᱷᱤᱰᱤᱭᱳ ᱨᱮᱵᱚᱱ ᱧᱮᱞᱮᱫ, ᱩᱱᱠᱩ ᱱᱤᱦᱟᱹᱛ ᱵᱟᱲᱟᱭ ᱞᱟᱹᱜᱤᱫ ᱵᱚᱱ ᱪᱮᱥᱴᱟᱭᱟ ᱢᱮᱱᱛᱮ ᱟᱯᱮ ᱴᱷᱮᱱ ᱤᱧᱟᱹᱜ ᱱᱮᱦᱚᱨ ᱛᱟᱦᱮᱱ ᱠᱟᱱᱟ᱾ ᱟᱨ RTI activist ᱡᱩᱫᱤ ᱵᱟᱵᱚᱱ ᱚᱰᱚᱠ ᱟᱠᱟᱱᱟ ᱟᱵᱚ ᱥᱟᱱᱛᱟᱲ ᱨᱮ, ᱟᱵᱚ ᱛᱟᱹᱦᱩ ᱠᱮ ᱛᱟᱹᱦᱩ ᱟᱵᱚ ᱫᱚ ᱥᱟᱱᱛᱟᱲ ᱟᱹᱫᱤᱵᱟᱹᱥᱤ ᱫᱚᱠᱚ ᱞᱮᱵᱮᱫ ᱵᱚᱱᱟ᱾ ᱟᱨᱦᱚᱸ ᱢᱤᱫᱴᱤᱡ ᱡᱤᱱᱤᱥ, ᱥᱤᱢᱲᱤᱯᱟᱲ ᱨᱮᱱᱟᱜ ᱥᱩᱨᱚᱠᱠᱷᱟ ᱵᱚᱱ ᱪᱤᱱᱛᱟᱹᱭᱮᱫᱼᱟ᱾ ᱥᱤᱢᱲᱤᱯᱟᱲ ᱨᱮ ᱟᱵᱚ, ᱥᱤᱢᱲᱤᱯᱟᱲ ᱠᱷᱚᱱᱟᱜ ᱥᱚᱨᱠᱟᱨ ᱵᱚᱨᱥᱚ ᱠᱚ ᱛᱤᱱᱟᱹᱜ ᱨᱮᱵᱷᱤᱱᱤᱭᱩᱭ ᱧᱟᱢᱮᱜᱼᱟ, ᱩᱱᱟᱹᱜ ᱴᱩᱨᱤᱥᱴ ᱠᱚ ᱵᱚᱞᱚᱱ ᱠᱟᱱᱟ, ᱯᱚᱞᱟ ᱛᱮᱫᱚ ᱵᱟᱠᱚ ᱵᱚᱞᱚᱱ ᱠᱟᱱᱟ᱾ ᱛᱟᱦᱞᱮ ᱥᱤᱢᱲᱤᱯᱟᱲ ᱠᱷᱚᱱᱟᱜ ᱜᱚᱵᱷᱢᱮᱱᱴ ᱛᱤᱱᱟᱹᱜ ᱨᱮᱵᱷᱮᱱᱤᱭᱩ ᱧᱟᱢᱮᱜᱼᱟ, ᱚᱱᱟ ᱦᱚᱸ ᱢᱤᱫᱴᱤᱡ ᱢᱟᱱᱮ ᱟᱵᱚ RTI ᱠᱷᱚᱱᱟᱜ ᱢᱚᱜᱟᱣ ᱞᱟᱹᱠᱛᱤ ᱠᱟᱱ ᱜᱮᱭᱟ, ᱛᱚᱛᱛᱷᱚ ᱢᱚᱜᱟᱣ ᱞᱟᱹᱠᱛᱤ ᱠᱟᱱ ᱜᱮᱭᱟ᱾ ᱢᱤᱫ ᱫᱷᱟᱣ ᱵᱟᱝᱠᱷᱟᱱ ᱛᱟᱵᱚ DFO office ᱨᱮ ᱢᱤᱫᱴᱤᱡ ᱨᱮᱦᱚᱸ ᱟᱯᱞᱤᱠᱮᱥᱚᱱ ᱥᱮᱱᱚᱜ ᱢᱟ RTI ᱞᱟᱹᱜᱤᱫ, RTI ᱛᱮ᱾ ᱥᱤᱢᱲᱤᱯᱟᱲ ᱠᱷᱚᱱᱟᱜ ᱜᱚᱵᱷᱢᱮᱱᱴ ᱛᱤᱱᱟᱹᱜ ᱨᱮᱵᱷᱮᱱᱤᱭᱩ ᱧᱟᱢᱮᱜᱼᱟ ᱵᱚᱨᱥᱚ ᱠᱚ, ᱯᱩᱨᱟᱹ ᱪᱟᱢᱠᱟᱣ ᱩᱛᱟᱹᱨᱚᱜᱼᱟ, ᱮᱨᱤᱭᱟ ᱪᱟᱢᱠᱟᱣ ᱩᱛᱟᱹᱨᱚᱜᱼᱟ᱾ ᱢᱟᱭᱤᱱᱥ ᱞᱟᱹᱜᱤᱫ ᱛᱮ, ᱢᱟᱭᱤᱱᱥ ᱞᱟᱹᱜᱤᱫ ᱛᱮ RTI application ᱯᱚᱠᱟᱜ ᱢᱟ᱾ ᱜᱚᱨᱢᱩᱥᱟᱹᱲᱤ ᱢᱟᱭᱤᱱᱥ ᱞᱟᱹᱜᱤᱫ ᱛᱮ ᱢᱚᱬᱮ ᱜᱚᱴᱮᱡ ᱟᱯᱞᱤᱠᱮᱥᱚᱱ ᱯᱚᱠᱟᱜ ᱢᱟ ᱜᱚᱨᱢᱩᱥᱟᱹᱲᱤ ᱮᱨᱤᱭᱟ ᱨᱮ, ᱜᱚᱨᱢᱩᱥᱟᱹᱲᱤ ᱵᱞᱚᱠ, ᱜᱚᱨᱢᱩᱥᱟᱹᱲᱤ ᱮᱨᱤᱭᱟ ᱨᱮ᱾ ᱟᱵᱚ ᱟᱥᱤᱥᱴᱮᱱᱴ ᱞᱮᱵᱚᱨ ᱚᱯᱷᱤᱥᱟᱨ ᱨᱮᱦᱚᱸ ᱚᱱᱟ ᱡᱤᱱᱤᱥ ᱵᱟᱲᱟᱭ ᱢᱟ, ᱢᱟᱱᱮ ᱞᱮᱵᱚᱨ ᱠᱚᱣᱟᱜ ᱪᱮᱫ ᱚᱫᱷᱤᱠᱟᱨ ᱢᱮᱱᱟᱜᱼᱟ᱾ ᱢᱤᱫ ᱫᱷᱟᱣ ᱯᱚᱠᱟᱜ ᱢᱟ, ᱢᱚᱬᱮ ᱜᱚᱴᱮᱡ ᱠᱟᱛᱮ ᱦᱚᱸ ᱟᱯᱞᱤᱠᱮᱥᱚᱱ ᱪᱟᱞᱟᱜ ᱢᱟ᱾ ᱧᱮᱞ ᱯᱮ, ᱤᱱᱟᱹ ᱮᱨᱤᱭᱟ ᱨᱮᱱ ᱱᱮᱛᱟ ᱢᱚᱱᱛᱨᱤ ᱠᱚ ᱪᱩᱢᱩᱞ ᱪᱩᱢᱩᱞ ᱩᱛᱟᱹᱨᱚᱜ ᱠᱚ, ᱦᱩᱞᱥᱛᱩᱞ ᱩᱛᱟᱹᱨᱚᱜᱼᱟ ᱠᱚ᱾ ᱟᱨ ᱱᱚᱜᱼᱚ ᱱᱟ ᱜᱮ ᱤᱧᱟᱹᱜ ᱢᱮᱱ ᱫᱚ, ᱤᱧ ᱦᱚᱸ ᱯᱟᱨᱥᱳᱱᱟᱞᱤ ᱢᱚᱭᱩᱨᱵᱷᱚᱸᱡᱽ ᱨᱟᱡᱽᱡᱚ ᱠᱚᱧ ᱥᱟᱯᱳᱨᱴᱮᱜᱼᱟ ᱱᱚᱣᱟ ᱠᱷᱟᱹᱛᱤᱨ ᱛᱮ᱾ ᱤᱧᱟᱹᱜ ᱢᱮᱱ ᱫᱚ, ᱱᱤᱛᱚᱜ ᱫᱚ ᱠᱚᱱᱴᱨᱳᱵᱷᱟᱨᱥᱤ ᱪᱟᱹᱞᱩ ᱟᱠᱟᱱᱟ, ᱨᱟᱡᱽᱡᱚ ᱡᱤᱞᱟ ᱵᱷᱤᱛᱨᱤ ᱠᱚᱱᱴᱨᱳᱵᱷᱟᱨᱥᱤ᱾ ᱮᱱᱠᱷᱟᱱ ᱚᱱᱟ ᱠᱚᱱᱴᱨᱳᱵᱷᱟᱨᱥᱤ ᱵᱷᱤᱛᱨᱤ ᱨᱮ ᱤᱧ ᱵᱟᱭ ᱵᱚᱞᱚᱱ ᱥᱟᱱᱟᱧ ᱠᱟᱱᱟ᱾ ᱪᱮᱫᱟᱜ ᱪᱮ ᱡᱚᱛᱚᱣᱟᱜ ᱜᱮ ᱱᱟᱯᱟᱭᱟ, ᱡᱚᱛᱚᱣᱟᱜ ᱜᱮ ᱴᱷᱤᱠᱟ᱾ ᱡᱤᱞᱟ ᱦᱚᱸ ᱴᱷᱤᱠ ᱜᱮᱭᱟ, ᱨᱟᱡᱽᱡᱚ ᱦᱚᱸ ᱴᱷᱤᱠ ᱜᱮᱭᱟ᱾ ᱚᱱᱟ ᱢᱮᱱᱛᱮ ᱨᱟᱡᱽᱡᱚ ᱴᱷᱤᱠᱟ ᱢᱮᱱᱛᱮ ᱡᱤᱞᱟ ᱠᱷᱟᱨᱟᱯᱟ, ᱚᱱᱠᱟ ᱦᱚᱸ ᱵᱟᱝ ᱠᱟᱱᱟ᱾ ᱥᱮ ᱡᱤᱞᱟ ᱴᱷᱤᱠᱟ ᱢᱮᱱᱛᱮ ᱨᱟᱡᱽᱡᱚ ᱠᱷᱟᱨᱟᱯᱟ, ᱚᱱᱠᱟ ᱦᱚᱸ ᱵᱟᱝ ᱠᱟᱱᱟ᱾ ᱠᱤᱱᱛᱩ ᱞᱟᱹᱲᱦᱟᱹᱭ ᱫᱚ ᱢᱤᱫ ᱫᱤᱱᱟᱜ ᱫᱚ ᱵᱟᱝ ᱠᱟᱱᱟ, ᱟᱹᱰᱤ ᱞᱚᱢᱵᱟ ᱞᱟᱹᱲᱦᱟᱹᱭ ᱱᱚᱣᱟ ᱫᱚ, ᱟᱹᱰᱤ ᱡᱤᱞᱤᱧ ᱜᱮᱭᱟ ᱱᱚᱣᱟ ᱨᱮᱱᱟᱜ ᱞᱟᱹᱲᱦᱟᱹᱭ᱾ ᱢᱮᱱᱠᱷᱟᱱ ᱱᱚᱣᱟ ᱞᱟᱹᱲᱦᱟᱹᱭ ᱟᱠᱟᱨ ᱛᱮ ᱨᱮᱦᱚᱸ ᱱᱤᱛᱚᱜ ᱤᱧᱟᱹᱜ ᱢᱮᱱ ᱫᱚ ᱟᱵᱚ ᱦᱚᱲ ᱠᱚ ᱱᱤᱛᱚᱜ ᱡᱚᱱᱚ ᱥᱚᱪᱮᱛᱚᱱᱚᱛᱟ ᱟᱹᱜᱩᱭ ᱢᱟ᱾ ᱢᱤᱢᱤᱫᱴᱤᱡ ᱱᱤᱛ ᱟᱹᱛᱩ ᱨᱮ ᱱᱤᱦᱟᱹᱛᱤ ᱟᱵᱚ ᱠᱚᱢ ᱥᱮ ᱠᱚᱢ ᱯᱮ ᱦᱚᱲ ᱛᱟᱵᱚ ᱟᱵᱚᱨᱮᱱ RTI activist ᱞᱟᱹᱠᱛᱤᱭᱟᱱᱟ, RTI ᱠᱚᱨᱢᱤ, ᱥᱚᱢᱟᱡᱽ ᱥᱮᱵᱟ᱾ ᱤᱱᱟᱹᱜ ᱠᱷᱟᱱ ᱜᱮ ᱧᱮᱞ ᱯᱮ, ᱚᱱᱟ ᱮᱨᱤᱭᱟ ᱨᱮᱱ ᱱᱮᱛᱟ ᱢᱚᱱᱛᱨᱤ ᱠᱚ ᱪᱩᱢᱩᱞ ᱪᱩᱢᱩᱞ ᱩᱛᱟᱹᱨᱚᱜᱼᱟ ᱠᱚ᱾ ᱟᱨ ᱠᱤᱱᱛᱩ RTI ᱠᱟᱹᱢᱤ ᱦᱚᱸ ᱵᱚᱭᱦᱟ ᱩᱱᱟᱹᱜ ᱦᱩᱰᱤᱧ ᱠᱟᱹᱢᱤ ᱫᱚ ᱵᱟᱝ ᱠᱟᱱᱟ᱾ ᱫᱚᱨᱠᱟᱨ ᱯᱟᱲᱟᱜᱼᱟ ᱛᱤᱱᱟᱹᱜ ᱢᱟᱱᱮ ᱫᱷᱚᱢᱚᱠ ᱦᱤᱡᱩᱜᱼᱟ᱾ ᱪᱮᱫ ᱞᱮᱠᱟᱨᱮ RTI ᱨᱮᱢ ᱯᱚᱠᱟᱣ ᱟᱠᱟᱫ, ᱢᱟᱱᱮ ᱡᱩᱫᱤ ᱢᱤᱫᱴᱤᱡ ᱵᱟᱭ ᱮᱢᱟᱫ ᱢᱮᱭᱟ, ᱢᱟᱱᱮ ᱟᱨ ᱢᱤᱫ ᱴᱷᱮᱱ ᱥᱮᱱ ᱠᱟᱛᱮ ᱚᱱᱟᱢ ᱪᱮᱞᱮᱧᱡᱽ ᱫᱟᱲᱮᱭᱟᱜᱼᱟᱢ᱾ ᱫᱚᱨᱠᱟᱨ ᱠᱳᱨᱴ ᱨᱮᱦᱚᱸᱢ ᱪᱮᱞᱮᱧᱡᱽ ᱫᱟᱲᱮᱭᱟᱜᱼᱟ, ᱤᱧ ᱱᱚᱣᱟ ᱨᱮᱱᱟᱜ ᱥᱚᱴᱷᱤᱠ ᱛᱚᱛᱛᱷᱚ ᱵᱟᱠᱚ ᱮᱢᱟᱫᱤᱧᱟ ᱢᱮᱱᱛᱮ, ᱪᱮᱫ ᱪᱮᱠᱟ ᱵᱟᱠᱚ ᱤᱢᱟᱹᱧ ᱠᱟᱱᱟ᱾ ᱦᱩᱞᱥᱛᱩᱞ ᱩᱛᱟᱹᱨᱚᱜᱼᱟ, ᱮᱨᱤᱭᱟ ᱜᱷᱩᱞ ᱜᱷᱩᱨᱟᱹ ᱩᱛᱟᱹᱨᱚᱜᱼᱟ᱾ ᱱᱚᱜᱼᱚ ᱱᱟ ᱡᱤᱱᱤᱥ ᱟᱵᱚ ᱵᱟᱲᱟᱭ ᱞᱟᱹᱠᱛᱤᱭᱟᱱᱟ᱾ ᱟᱨ ᱱᱚᱣᱟ ᱡᱤᱱᱤᱥ ᱡᱟᱦᱟᱸ ᱛᱤᱱ ᱵᱚᱱ ᱠᱚᱨᱟᱣ ᱟᱠᱟᱫᱼᱟ, ᱟᱵᱚ ᱟᱹᱫᱤᱵᱟᱹᱥᱤ ᱥᱚᱢᱟᱡᱽ ᱟᱨᱦᱚᱸ ᱠᱚ ᱵᱚᱨᱚ ᱟᱵᱚᱱᱟ, ᱟᱹᱫᱤᱵᱟᱹᱥᱤ ᱟᱨᱦᱚᱸ ᱠᱚ ᱵᱚᱨᱚ ᱟᱵᱚᱱᱟ, ᱟᱵᱚ ᱮᱨᱤᱭᱟ ᱨᱮᱱ ᱦᱚᱲ᱾ ᱠᱤᱱᱛᱩ ᱤᱧᱟᱹᱜ ᱢᱮᱱ ᱫᱚ, ᱡᱮᱦᱮᱛᱩ ᱱᱩᱱᱟᱹᱜ ᱠᱷᱚᱱᱤ ᱠᱷᱟᱫᱟᱱ ᱢᱮᱱᱟᱜᱼᱟ ᱟᱵᱚ ᱵᱟᱢᱚᱱ ᱜᱷᱟᱹᱴᱤ ᱨᱮ, ᱵᱟᱢᱚᱱ ᱜᱷᱟᱹᱴᱤ ᱨᱮ ᱪᱮᱫᱟᱜ ᱞᱮᱵᱚᱨ ᱚᱯᱷᱤᱥ ᱵᱟᱹᱱᱩᱜ ᱟᱹᱱᱤᱡ? ᱪᱮᱫᱟᱜ ᱢᱟᱭᱱᱤᱝ ᱚᱯᱷᱤᱥ ᱵᱟᱹᱱᱩᱜ ᱟᱹᱱᱤᱡ? ᱪᱮᱫ ᱪᱤᱠᱟ ᱨᱟᱭᱨᱚᱝᱯᱩᱨ ᱨᱮ ᱵᱟᱹᱱᱩᱜ ᱟᱹᱱᱤᱡ? ᱤᱧᱟᱹᱜ ᱠᱩᱠᱞᱤ ᱫᱚ ᱱᱤᱱᱟᱹᱜ ᱛᱟᱦᱮᱱ ᱠᱟᱱᱟ, ᱵᱟᱝ ᱫᱚ ᱟᱵᱚ ᱱᱚᱰᱮᱱ ᱠᱚ, ᱱᱚᱰᱮ ᱨᱤᱱ ᱱᱮᱛᱟ ᱢᱚᱱᱛᱨᱤ ᱠᱚᱣᱟᱜ, ᱟᱵᱚ ᱨᱟᱭᱨᱚᱝᱯᱩᱨ ᱮᱨᱤᱭᱟ ᱨᱤᱱ, ᱵᱟᱢᱚᱱ ᱜᱷᱟᱴ ᱨᱤᱱ MLA, MP ᱠᱚᱣᱟᱜ ᱱᱚᱣᱟ ᱤᱪᱪᱷᱟ ᱨᱮᱱᱟᱜ ᱚᱵᱷᱟᱵᱽ ᱠᱤ? ᱡᱩᱫᱤ ᱤᱪᱪᱷᱟ ᱨᱮᱱᱟᱜ ᱚᱵᱷᱟᱵᱽ ᱢᱮᱱᱟᱜᱼᱟ, ᱤᱧᱟᱹᱜ ᱢᱮᱱ ᱫᱚ ᱦᱤᱡᱩᱜ ᱠᱟᱱ ᱤᱞᱮᱠᱥᱚᱱ ᱨᱮᱫᱚ ᱚᱱᱠᱟᱱ ᱦᱚᱲ ᱵᱚᱱ ᱵᱟᱪᱷᱟᱣᱮᱭᱟ ᱟᱵᱚ ᱱᱚᱣᱟ ᱮᱨᱤᱭᱟ ᱨᱮ, ᱡᱟᱦᱟᱸᱭ ᱦᱚᱲᱟᱜ ᱱᱚᱣᱟ ᱯᱨᱚᱛᱤ ᱤᱪᱪᱷᱟ ᱢᱮᱱᱟᱜᱼᱟ᱾ ᱨᱟᱭᱨᱚᱝᱯᱩᱨ ᱮᱨᱤᱭᱟ ᱨᱮ, ᱡᱚᱥᱤᱯᱩᱨ ᱮᱨᱤᱭᱟ ᱨᱮ ᱱᱤᱛᱚᱜ ᱢᱟ ᱱᱚᱝᱠᱟᱭ ᱥᱤᱥᱴᱮᱢ ᱠᱟᱱᱟ, ᱯᱩᱨᱟᱹ ᱠᱮᱪᱟᱜ ᱟᱠᱟᱫ ᱵᱚᱱᱟᱭ᱾ ᱡᱟᱦᱟᱸ ᱨᱮ ᱢᱟᱭᱤᱱᱥ ᱫᱚ ᱱᱤᱛᱚᱜ ᱫᱚ ᱠᱮᱪᱟᱜ ᱜᱤᱰᱤ ᱠᱟᱫᱟᱭ᱾ ᱢᱤᱫᱴᱤᱡ ᱪᱟᱞᱟᱣᱮᱱᱟ ᱨᱟᱭᱨᱚᱝᱯᱩᱨ ᱱᱤᱨᱵᱟᱪᱚᱱ ᱢᱚᱱᱰᱚᱞᱤ, ᱢᱤᱫᱴᱤᱡ ᱪᱟᱞᱟᱣᱮᱱᱟ ᱡᱚᱥᱤᱯᱩᱨ ᱱᱤᱨᱵᱟᱪᱚᱱ ᱢᱚᱱᱰᱚᱞᱤ, ᱢᱤᱫᱴᱤᱡ ᱪᱟᱞᱟᱣᱮᱱᱟ ᱥᱟᱨᱚᱥᱠᱚᱬᱟ ᱱᱤᱨᱵᱟᱪᱚᱱ ᱢᱚᱱᱰᱚᱞᱤ᱾ ᱦᱮᱞᱮ ᱠᱮᱪᱟᱜ ᱟᱠᱟᱱ ᱨᱮᱦᱚᱸ ᱢᱤᱫ ᱫᱤᱱ ᱢᱤᱫ ᱠᱟᱛᱮ ᱛᱟᱦᱮᱸ, ᱱᱤᱛᱚᱜ ᱪᱮᱫ ᱪᱤᱠᱟᱹᱭ ᱠᱮᱪᱟᱜ ᱠᱮᱜᱼᱟ? ᱠᱮᱪᱟᱜ ᱠᱮᱜᱼᱟ ᱡᱟᱦᱟᱸ ᱯᱚᱨᱮ ᱱᱤᱛᱚᱜ ᱦᱚᱸ ᱱᱚᱰᱮ ᱵᱟᱹᱭ ᱵᱟᱹᱭ ᱛᱮᱠᱚ ᱥᱚᱪᱮᱛᱚᱱᱚᱜ ᱠᱟᱱᱟ ᱠᱚ᱾ ᱟᱵᱚᱭ ᱨᱟᱹᱯᱩᱫ ᱠᱮᱫ ᱵᱚᱱᱟᱭ, ᱚᱱᱮ ᱚᱱᱟ ᱦᱩᱭᱩᱜ ᱠᱟᱱᱟ ᱩᱫᱽᱫᱮᱥᱥᱚ ᱥᱚᱨᱠᱟᱨᱟᱜ᱾ ᱡᱩᱫᱤ ᱱᱚᱣᱟ ᱨᱮ, ᱚᱱᱟ ᱠᱷᱟᱹᱛᱤᱨ ᱛᱮ ᱱᱤᱛᱚᱜ ᱱᱚᱰᱮ ᱨᱮᱦᱚᱸ ᱢᱤᱫᱴᱤᱡ ᱡᱟᱭᱜᱟ ᱨᱮ ᱢᱚᱬᱮ ᱜᱚᱴᱮᱡ ᱠᱟᱛᱮ ᱟᱨ ᱟᱯᱞᱤᱠᱮᱥᱚᱱ ᱯᱚᱠᱟᱜ ᱢᱟ, ᱤᱱᱟᱹᱜ ᱠᱷᱟᱱ ᱜᱮ ᱪᱮᱫ ᱠᱚ ᱪᱤᱠᱟᱹ, ᱦᱩᱞᱥᱛᱩᱞ ᱩᱛᱟᱹᱨᱚᱜᱼᱟ ᱠᱚ᱾ ᱱᱚᱝᱠᱟᱱ ᱡᱤᱱᱤᱥ ᱟᱵᱚ ᱵᱟᱲᱟᱭ ᱨᱮᱱᱟᱜ ᱢᱮᱱᱟᱜᱼᱟ᱾ ᱚᱱᱟ ᱢᱮᱱᱠᱟᱛᱮ ᱟᱹᱰᱤᱜᱟᱱ ᱮᱱᱮᱡ ᱥᱮᱨᱮᱧ ᱪᱮᱱᱮᱞ ᱟᱹᱰᱤᱜᱟᱱ ᱜᱮ ᱵᱟᱹᱱᱩᱜᱼᱟ᱾ ᱟᱪᱪᱷᱟ, ᱤᱧᱟᱹᱜ ᱢᱮᱱ ᱫᱚ ᱱᱚᱝᱠᱟᱱ ᱡᱤᱱᱤᱥ ᱦᱚᱸ ᱪᱮᱫᱚᱜ ᱞᱟᱹᱜᱤᱫ ᱟᱹᱰᱤᱜᱟᱱ ᱜᱮ ᱛᱟᱵᱚ ᱪᱮᱱᱮᱞ ᱢᱮᱱᱟᱜᱼᱟ᱾ ᱥᱟᱱᱟᱢ ᱟᱹᱫᱤᱵᱟᱹᱥᱤ ᱠᱚᱴᱷᱮᱱ ᱤᱧᱟᱹᱜ ᱱᱮᱦᱚᱨ, ᱱᱚᱣᱟ ᱪᱮᱱᱮᱞ ᱦᱚᱸ ᱟᱵᱚ ᱵᱚᱱ ᱦᱚᱨᱦᱚᱭ ᱢᱟ᱾ ᱦᱚᱨᱦᱚᱭ ᱢᱟ ᱢᱟᱱᱮ ᱪᱮᱫ? ᱪᱮᱫᱚᱜ ᱞᱟᱹᱜᱤᱫ ᱛᱮ ᱟᱵᱚ ᱠᱤᱪᱷᱩ ᱵᱚᱱ ᱧᱮᱞ ᱢᱟ, ᱚᱠᱚᱭ ᱪᱮᱫ ᱮ ᱢᱮᱱᱮᱜᱼᱟ, ᱛᱚᱨᱡᱚᱢᱟᱭ ᱢᱟ, ᱱᱤᱦᱟᱹᱛᱤ ᱵᱚᱱ ᱵᱟᱲᱟᱭ ᱜᱮᱭᱟ᱾ ᱟᱨ ᱱᱚᱣᱟ ᱡᱤᱱᱤᱥ ᱡᱩᱫᱤ ᱵᱚᱱ ᱵᱟᱲᱟᱭ ᱠᱮᱭᱟ, ᱟᱵᱚ ᱱᱤᱦᱟᱹᱛᱤ ᱵᱟᱹᱭ ᱵᱟᱹᱭ ᱛᱮᱵᱚᱱ ᱰᱮᱵᱷᱞᱚᱯᱚᱜ ᱜᱮᱭᱟ᱾ ᱡᱟᱦᱟᱱᱟᱜ ᱟᱵᱚ ᱰᱮᱵᱷᱞᱚᱯᱚᱜ ᱥᱟᱶᱛᱮ ᱱᱚᱜᱼᱚ ᱱᱚᱝᱠᱟᱱ ᱡᱤᱱᱤᱥ ᱥᱟᱶᱛᱮ ᱟᱨᱦᱚᱸ ᱢᱮᱱᱟᱜᱼᱟ᱾ ᱥᱮᱫᱟᱭ ᱨᱮ ᱦᱩᱭᱛᱚ ᱚᱱᱮ ᱡᱟᱦᱟᱸ ᱪᱮ ᱥᱩᱱᱟᱹᱨᱟᱢ ᱥᱚᱨᱮᱱ, ᱵᱷᱚᱸᱡᱽᱵᱤᱨ ᱥᱩᱱᱟᱹᱨᱟᱢ ᱥᱚᱨᱮᱱ ᱛᱟᱵᱚ ᱱᱚᱝᱠᱟᱱ ᱠᱟᱹᱢᱤ ᱠᱚ ᱟᱹᱰᱤ ᱜᱟᱱᱮ ᱵᱟᱹᱠᱤ ᱦᱚᱴᱚ ᱟᱠᱟᱫᱼᱟᱭ᱾ ᱮᱱᱠᱷᱟᱱ ᱱᱚᱝᱠᱟᱱ ᱵᱟᱹᱠᱤ ᱠᱟᱹᱢᱤ ᱠᱚ ᱟᱵᱚ ᱯᱩᱨᱟᱹᱣ ᱞᱟᱹᱜᱤᱫ ᱛᱮ ᱛᱮᱦᱮᱧ ᱟᱹᱰᱤ ᱜᱟᱱ ᱠᱩᱨᱩᱢᱩᱴᱩ ᱯᱟᱲᱟᱣ ᱟᱵᱚᱱᱟ᱾ ᱟᱵᱚ ᱵᱚᱱ ᱠᱩᱨᱩᱢᱩᱴᱩ ᱞᱮ ᱮᱱᱟᱝ, ᱩᱱᱤᱭᱟᱜ ᱠᱩᱠᱢᱩ ᱵᱚᱱ ᱯᱩᱨᱟᱹᱣ ᱞᱮ ᱮᱱᱟᱝ, ᱛᱮᱦᱮᱧ ᱟᱵᱚ ᱫᱚ ᱥᱟᱹᱨᱤ ᱟᱹᱫᱤᱵᱟᱹᱥᱤ ᱨᱮ ᱟᱨᱦᱚᱸ ᱠᱮᱴᱮᱡ, ᱟᱹᱫᱤᱵᱟᱹᱥᱤ ᱞᱟᱹᱭᱩᱜ ᱞᱟᱹᱜᱤᱫ ᱛᱮ ᱟᱨᱦᱚᱸ ᱠᱮᱴᱮᱡ ᱥᱟᱺᱦᱤᱡ ᱛᱮ ᱟᱵᱚ ᱟᱵᱚᱣᱟᱜ ᱩᱯᱨᱩᱢ ᱵᱚᱱ ᱞᱟᱹᱭ ᱫᱟᱲᱮᱭᱟᱜᱼᱟ᱾ ᱟᱨ ᱱᱤᱱᱟᱹᱜ ᱜᱮ ᱢᱮᱱ ᱠᱟᱛᱮ ᱛᱮᱦᱮᱧ ᱟᱯᱮ ᱠᱚᱴᱷᱮᱱ ᱱᱚᱣᱟ ᱵᱞᱚᱜ ᱫᱚ ᱱᱮᱰᱮ ᱜᱤᱧ ᱢᱩᱪᱟᱹᱫᱮᱜ ᱟᱹᱧ᱾ ᱢᱩᱪᱟᱹᱫ ᱟᱨᱦᱚᱸᱧ ᱢᱮᱱ ᱟᱠᱟᱫ ᱦᱮᱞᱮ ᱱᱚᱣᱟ ᱠᱚ ᱞᱟᱹᱜᱤᱫ ᱛᱮ ᱟᱨᱦᱚᱸ ᱫᱚᱦᱲᱟᱧ ᱢᱮᱱ ᱠᱟᱜ, ᱢᱟᱨᱟᱝ ᱵᱩᱨᱩ ᱡᱟᱦᱮᱨ ᱟᱭᱳ ᱡᱟᱦᱟᱸ ᱪᱮᱫ ᱤᱧᱟᱹᱜ ᱢᱚᱛᱮ ᱪᱟᱹᱞᱩ ᱟᱠᱟᱱ ᱜᱮᱭᱟ ᱛᱤᱧ, ᱚᱱᱟ ᱞᱟᱹᱜᱤᱫ ᱛᱮ ᱢᱤᱫ ᱞᱮᱛᱟᱲᱤᱧ ᱪᱟᱹᱞᱩ ᱟᱠᱟᱫ ᱜᱤᱭᱟᱹᱧ, ᱪᱷᱩᱴᱟᱹᱣ ᱟᱠᱟᱱ ᱜᱤᱭᱟᱹᱧ ᱢᱟᱨᱟᱝ ᱵᱩᱨᱩ ᱡᱟᱦᱮᱨ ᱟᱭᱳ ᱴᱷᱮᱱ ᱡᱮᱢᱚᱱ ᱵᱤᱥᱥᱟᱥ ᱫᱚᱦᱚ ᱠᱟᱛᱮ ᱟᱵᱚ ᱵᱚᱱ ᱠᱚᱨᱟᱣ ᱟᱵᱚᱱ᱾ ᱢᱤᱫ ᱫᱤᱱ ᱵᱟᱝ ᱢᱤᱫ ᱫᱤᱱ ᱩᱱᱠᱩ ᱴᱷᱮᱱ ᱟᱵᱚ ᱵᱚᱸᱜᱟ ᱵᱩᱨᱩ ᱛᱮᱦᱚᱸ ᱵᱤᱥᱥᱟᱥ ᱵᱚᱱ ᱫᱚᱦᱚᱭᱟ, ᱛᱚᱵᱮ ᱮᱱᱟᱝ ᱟᱵᱚ ᱢᱟᱲᱟᱝ ᱥᱮᱫ ᱞᱟᱦᱟᱜ ᱞᱟᱹᱜᱤᱫ ᱦᱚᱨ ᱰᱟᱦᱟᱨ ᱵᱚᱱ ᱧᱟᱢᱟ᱾ ᱵᱚᱸᱜᱟ ᱵᱩᱨᱩ ᱴᱷᱮᱱ ᱢᱮᱱᱠᱷᱟᱱ ᱢᱟᱨᱟᱝ ᱵᱩᱨᱩ ᱡᱟᱦᱮᱨ ᱟᱭᱳ, ᱟᱵᱚ ᱟᱹᱫᱤᱢ ᱡᱟᱹᱛᱤ ᱨᱮ ᱟᱵᱚ ᱥᱟᱱᱛᱟᱲ ᱨᱮᱱ ᱢᱮᱱ ᱠᱮᱫ ᱠᱷᱟᱱ ᱫᱚ ᱱᱩᱠᱤᱱ ᱜᱮ ᱢᱟᱨᱟᱝ ᱵᱚᱸᱜᱟ ᱵᱩᱨᱩ, ᱱᱩᱠᱤᱱ ᱴᱷᱮᱱ ᱟᱵᱚ ᱵᱤᱥᱥᱟᱥ ᱵᱚᱱ ᱫᱚᱦᱚᱭ ᱢᱟ᱾ ᱥᱟᱶᱛᱮ ᱜᱩᱨᱩ ᱜᱚᱢᱠᱮ ᱥᱩᱱᱟᱹᱨᱟᱢ ᱥᱚᱨᱮᱱ, ᱵᱷᱚᱡᱽᱵᱤᱨ ᱥᱩᱱᱟᱹᱨᱟᱢ ᱥᱚᱨᱮᱱ, ᱱᱩᱠᱤᱱ ᱴᱷᱮᱱ ᱟᱵᱚ ᱵᱤᱥᱥᱟᱥ, ᱱᱩᱠᱤᱱ ᱡᱟᱦᱟᱸ ᱦᱚᱨ ᱰᱟᱦᱟᱨ ᱠᱤᱱ ᱩᱫᱩᱜ ᱦᱚᱴᱚ ᱟᱠᱟᱫ ᱵᱚᱱᱟ, ᱚᱱᱟ ᱦᱚᱨ ᱰᱟᱦᱟᱨ ᱨᱮᱵᱚᱱ ᱟᱯᱱᱟᱨ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱟᱵᱚ ᱵᱚᱱ ᱜᱚᱰ ᱡᱚᱦᱟᱨᱚᱜᱼᱟ ᱵᱚᱱ, ᱟᱞᱮ ᱱᱟᱯᱟᱭ ᱡᱟᱭᱜᱟ ᱨᱮ ᱴᱷᱟᱹᱣᱠᱟᱹ ᱡᱟᱭᱜᱟ ᱨᱮ ᱥᱮᱴᱮᱨ ᱠᱟᱞᱮ ᱢᱮᱱᱛᱮ᱾ ᱟᱨ ᱱᱤᱱᱟᱹᱜ ᱜᱮ ᱢᱮᱱ ᱠᱟᱛᱮ ᱛᱮᱦᱮᱧ ᱟᱯᱮ ᱴᱷᱮᱱ ᱠᱷᱚᱱ ᱵᱤᱫᱟᱹᱭᱤᱧ ᱤᱫᱤᱭᱮᱜ ᱟᱹᱧ᱾ ᱢᱩᱪᱟᱹᱫ ᱨᱮ ᱟᱨᱦᱚᱸᱧ ᱢᱮᱱᱮᱜ ᱟᱹᱧ ᱛᱟᱵᱚ, ᱢᱟᱨᱟᱝ ᱵᱩᱨᱩ ᱦᱤᱞᱟᱹ ᱡᱟᱦᱮᱨ ᱟᱭᱳ ᱡᱟᱭ ᱡᱤᱱ, ᱡᱟᱭ ᱡᱤᱱ ᱡᱟᱦᱮᱨ ᱟᱭᱳ ᱢᱮᱱᱫᱚ ᱤᱧ ᱥᱩᱢᱩᱝ ᱫᱚ ᱵᱟᱝᱟ, ᱢᱤᱫ ᱢᱚᱱᱮᱛᱮ ᱫᱮᱞᱟ ᱵᱚᱱ ᱡᱚᱛᱚ ᱦᱚᱲ ᱛᱮᱵᱚᱱ ᱢᱮᱱᱟ ᱟᱨᱦᱚᱸ ᱜᱩᱨᱩ ᱜᱚᱢᱠᱮ ᱦᱤᱛᱟᱹᱞ ᱵᱷᱚᱡᱽᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱥᱟᱱᱟᱢ ᱠᱚ ᱵᱤᱫᱟᱹᱭᱤᱧ ᱤᱫᱤᱭᱮᱜ ᱟᱹᱧ᱾ ᱥᱟᱱᱟᱢ ᱠᱚᱴᱷᱮᱱ ᱡᱚᱦᱟᱨ᱾